ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱦᱩ ᱠᱩᱲᱤ ᱜᱮ ᱪᱟᱸᱫᱚ ᱫᱚ᱾ ᱢᱟ ᱛᱚᱵᱮ ᱢᱤᱫ ᱢᱚᱱᱮᱛᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱠᱟᱹᱦᱱᱤ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱟᱨ ᱱᱚᱣᱟ ᱪᱮᱱᱮᱞ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱢᱤᱫᱴᱟᱝ ᱫᱤᱥᱚᱢ ᱨᱮ ᱢᱤᱫᱴᱟᱝ ᱨᱟᱡᱽ ᱮ ᱛᱟᱦᱮᱸ ᱠᱟᱱᱟ, ᱟᱨ ᱩᱱᱤ ᱨᱟᱡᱽ ᱨᱮᱱ ᱜᱮ ᱢᱤᱫᱴᱟᱝ ᱫᱮᱭᱟᱱ ᱦᱚᱸᱭ ᱛᱟᱦᱮᱸ ᱠᱟᱱ ᱛᱟᱭᱟ᱾ ᱟᱫᱚ ᱜᱤᱫᱽᱨᱟᱹ ᱠᱚᱠᱚ ᱦᱩᱭᱮᱱ ᱠᱷᱟᱱ ᱢᱤᱫᱴᱮᱱ ᱯᱟᱴᱥᱟᱞᱟ ᱠᱤᱱ ᱫᱚᱦᱚ ᱠᱮᱫᱟ᱾ ᱟᱫᱚ ᱡᱮᱢᱚᱱ ᱜᱮ ᱟᱹᱠᱤᱱ ᱨᱮᱱ ᱜᱤᱫᱽᱨᱟᱹ ᱠᱚ ᱦᱟᱨᱟᱜ ᱠᱟᱱᱟ, ᱚᱱᱟ ᱯᱟᱴᱥᱟᱞᱟ ᱥᱠᱩᱞ ᱨᱮᱠᱤᱱ ᱫᱷᱩᱨᱟᱹᱣ ᱦᱚᱨᱟᱭᱮᱫ ᱠᱚᱣᱟ᱾ ᱟᱨ ᱩᱱᱠᱩ ᱜᱤᱫᱽᱨᱟᱹ ᱫᱚ ᱠᱟᱹᱴᱤᱡ ᱨᱮᱜᱮ ᱠᱤᱱ ᱵᱟᱹᱦᱩ ᱟᱠᱚ ᱠᱟᱱᱟ᱾ ᱟᱨ ᱩᱱᱠᱩ ᱜᱤᱫᱽᱨᱟᱹ ᱫᱚ ᱵᱟᱠᱚ ᱫᱤᱥᱟᱹᱭᱟ, ᱵᱟᱝ ᱫᱚ ᱵᱟᱯᱞᱟ ᱦᱩᱭ ᱟᱠᱟᱱ ᱛᱟᱞᱮ, ᱵᱟᱝ ᱫᱚ ᱵᱟᱝ, ᱚᱱᱠᱟ ᱠᱚ ᱵᱩᱡᱷᱟᱹᱣᱟ᱾ ᱟᱫᱚ ᱨᱟᱡᱽ ᱦᱚᱯᱚᱱ ᱠᱚᱲᱟ ᱟᱨ ᱩᱱᱤ ᱫᱮᱭᱟᱱ ᱦᱚᱯᱚᱱ ᱠᱚᱲᱟ ᱫᱚᱠᱤᱱ ᱦᱟᱨᱟ ᱤᱫᱤᱭᱮᱱ ᱠᱷᱟᱱ ᱚᱞᱚᱜ ᱯᱟᱲᱦᱟᱣ ᱦᱚᱸ ᱵᱮᱥ ᱠᱤᱱ ᱪᱮᱫ ᱤᱫᱤ ᱠᱮᱫ ᱛᱮᱠᱤᱱ ᱯᱟᱥ ᱮᱱᱟ᱾ ᱟᱫᱚ ᱮᱸᱜᱟᱛ ᱟᱯᱟᱛ ᱟᱨ ᱩᱱᱤ ᱪᱮᱪᱮᱫ ᱤᱡ ᱜᱩᱨᱩ ᱦᱚᱲ ᱦᱚᱸ ᱟᱹᱰᱤ ᱠᱩᱥᱤᱭᱮᱱ ᱛᱮ ᱩᱱᱠᱤᱱ ᱜᱤᱫᱽᱨᱟᱹ ᱫᱚ ᱟᱹᱰᱤ ᱥᱟᱨᱦᱟᱣ ᱠᱮᱫ ᱠᱤᱱᱟ᱾ ᱟᱨ ᱩᱱᱠᱤᱱ ᱠᱚᱲᱟ ᱫᱚ ᱢᱤᱫ ᱛᱮᱜᱮ ᱠᱤᱱ ᱛᱟᱦᱮᱱᱟ᱾ ᱟᱫᱚ ᱟᱹᱠᱤᱱ ᱟᱹᱠᱤᱱ ᱠᱤᱱ ᱜᱟᱞᱢᱟᱨᱟᱣ ᱡᱚᱝᱟ, ᱢᱮᱱ ᱟᱹᱠᱤᱱ, "ᱦᱮᱸᱫᱟᱭᱟ ᱵᱷᱟᱞᱟ, ᱟᱞᱟᱝ ᱫᱚ ᱛᱤᱥ ᱠᱚ ᱵᱟᱹᱦᱩ ᱟᱞᱟᱝᱟ? ᱵᱷᱟᱞᱟ ᱠᱚ ᱵᱟᱹᱦᱩ ᱟᱞᱟᱝᱟ ᱥᱮ ᱵᱟᱝ? ᱟᱨ ᱛᱟᱦᱟᱸ ᱜᱤᱫᱽᱨᱟᱹ ᱨᱮᱠᱚ ᱵᱟᱹᱦᱩ ᱟᱠᱟᱫ ᱠᱤᱱᱟ, ᱚᱱᱟ ᱫᱚ ᱵᱟᱹᱠᱤᱱ ᱫᱤᱥᱟᱹᱭᱮᱫᱟ᱾" ᱟᱫᱚ ᱠᱤᱱ ᱢᱮᱱᱟ, "ᱵᱟᱹᱦᱩ ᱦᱚᱸ ᱵᱟᱠᱚ ᱵᱟᱹᱦᱩ ᱟᱞᱟᱝ ᱠᱟᱱᱟ, ᱫᱮᱞᱟ ᱡᱟᱦᱟᱸ ᱫᱤᱥᱚᱢ ᱛᱮᱞᱟᱝ ᱩᱰᱩᱠ ᱪᱟᱞᱟᱜᱼᱟ᱾" ᱟᱫᱚ ᱚᱱᱠᱟ ᱠᱤᱱ ᱢᱮᱱ ᱵᱟᱲᱟ ᱡᱚᱠᱷᱮᱱ ᱵᱟᱝ ᱫᱚ ᱤᱱᱟᱹ ᱩᱨᱥᱤᱝ ᱵᱟᱨᱥᱤᱝ ᱡᱚᱠᱷᱮᱱ ᱚᱠᱟᱨᱮᱱ ᱥᱟᱫᱚᱢ ᱵᱮᱯᱟᱨᱤ ᱠᱚᱪᱚᱝ ᱟᱹᱠᱷᱨᱤᱧ ᱠᱚ ᱞᱟᱹᱜᱤᱫ ᱢᱟᱨᱟᱝ ᱢᱟᱨᱟᱝ ᱥᱟᱫᱚᱢ ᱠᱚ ᱟᱹᱜᱩ ᱠᱮᱫ ᱠᱚᱣᱟ᱾ ᱟᱫᱚ ᱩᱱᱠᱤᱱ ᱠᱚᱲᱟ ᱠᱤᱱ ᱢᱮᱱ ᱠᱮᱫᱟ, "ᱮᱭᱟ, ᱡᱟᱦᱟᱸ ᱛᱮᱫᱚ ᱵᱟᱞᱟᱝ ᱪᱟᱞᱟᱜᱼᱟ, ᱱᱩᱠᱩ ᱥᱟᱫᱚᱢ ᱠᱚ ᱟᱹᱜᱩ ᱟᱠᱟᱫ ᱠᱚᱣᱟ, ᱢᱟ ᱢᱤᱢᱤᱫ ᱜᱚᱴᱟᱝ ᱞᱟᱝ ᱠᱤᱨᱤᱧ ᱦᱚᱪᱚ ᱠᱚᱣᱟ᱾ ᱟᱫᱚ ᱩᱱᱠᱤᱱ ᱥᱟᱫᱚᱢ ᱨᱮ ᱠᱷᱩᱵ ᱞᱮᱠᱟ ᱞᱟᱝ ᱫᱮᱡ ᱦᱮᱣᱟ ᱞᱮᱱ ᱜᱮ, ᱮᱱᱠᱷᱟᱱ ᱛᱮ ᱡᱟᱦᱟᱸ ᱛᱮᱫᱚ ᱞᱟᱝ ᱪᱟᱞᱟᱜᱼᱟ᱾" ᱟᱫᱚ ᱵᱟᱱᱟ ᱦᱚᱲ ᱚᱱᱟ ᱠᱟᱛᱷᱟ ᱜᱮ ᱵᱮᱥ ᱠᱤᱱ ᱢᱮᱛᱟᱜ ᱛᱮᱠᱤᱱ ᱦᱮᱸ ᱦᱩᱸ ᱠᱮᱫᱟ᱾ ᱟᱫᱚ ᱚᱲᱟᱜ ᱨᱮᱠᱤᱱ ᱞᱟᱹᱭ ᱥᱟᱰᱮ ᱠᱮᱫᱟ, "ᱢᱟ ᱢᱤᱢᱤᱫ ᱜᱚᱴᱟᱝ ᱥᱟᱫᱚᱢ ᱵᱚᱱ ᱠᱤᱨᱤᱧ ᱠᱚᱣᱟ, ᱟᱹᱰᱤ ᱵᱮᱥ ᱵᱮᱥ ᱥᱟᱫᱚᱢ ᱠᱚ ᱟᱹᱜᱩ ᱟᱠᱟᱫ ᱠᱚᱣᱟ᱾" ᱟᱫᱚ ᱚᱱᱟ ᱠᱟᱛᱷᱟ ᱟᱸᱡᱚᱢ ᱠᱟᱛᱮ ᱨᱟᱡᱽ ᱟᱨ ᱫᱮᱭᱟᱱ ᱠᱤᱱ ᱢᱮᱱ ᱠᱮᱫᱟ, ᱜᱤᱫᱽᱨᱟᱹ ᱠᱤᱱ ᱡᱤᱫ ᱠᱮᱫᱟ, "ᱢᱟᱞᱟᱝ ᱠᱤᱨᱤᱧ ᱟᱹᱠᱤᱱᱟ, ᱟᱨ ᱵᱟᱝᱠᱷᱟᱱ ᱱᱟᱦᱟᱜ ᱱᱩᱠᱤᱱᱟᱜ ᱢᱚᱱ ᱠᱷᱟᱴᱚᱜ ᱛᱟᱹᱠᱤᱱᱟ, ᱩᱥᱟᱹᱫ ᱮᱢᱟᱱᱚᱜ ᱟᱹᱠᱤᱱ᱾" ᱟᱫᱚ ᱚᱱᱠᱟ ᱵᱩᱡᱷᱟᱹᱣ ᱠᱟᱛᱮ ᱠᱤᱱ ᱠᱤᱨᱤᱧ ᱟᱫ ᱠᱤᱱᱟ᱾ ᱟᱫᱚ ᱩᱱᱠᱤᱱ ᱠᱚᱲᱟ ᱫᱚ ᱟᱹᱰᱤ ᱠᱤᱱ ᱨᱟᱹᱥᱠᱟᱹᱭᱮᱱᱟ᱾ ᱟᱫᱚ ᱫᱤᱱ ᱦᱤᱞᱳᱜ ᱜᱮ ᱩᱱᱠᱤᱱ ᱥᱟᱫᱚᱢ ᱨᱮ ᱫᱮᱡ ᱠᱟᱛᱮ ᱢᱤᱢᱤᱫ ᱜᱷᱟᱹᱲᱤᱡ ᱫᱚᱠᱤᱱ ᱴᱟᱞᱦᱟᱜᱼᱟ᱾ ᱟᱫᱚ ᱪᱤᱠᱟᱹ ᱠᱟᱛᱮ ᱪᱚᱝ ᱢᱤᱫ ᱫᱤᱱ ᱫᱚ ᱩᱱᱤ ᱨᱟᱡᱽ ᱦᱚᱯᱚᱱ ᱠᱚᱲᱟ ᱫᱚ ᱚᱠᱟ ᱯᱩᱠᱷᱨᱤ ᱨᱮ ᱫᱟᱜ ᱠᱚ ᱞᱩᱭᱮᱫᱟ ᱟᱨ ᱠᱚ ᱩᱢᱩᱜ ᱠᱟᱱᱟ, ᱚᱱᱟ ᱜᱷᱟᱴ ᱥᱮᱱ ᱜᱮ ᱟᱡ ᱮᱥᱠᱟᱨ ᱜᱮ ᱠᱟᱢᱥᱟᱣ ᱤᱫᱤ ᱠᱮᱫᱮ᱾ ᱟᱫᱚ ᱚᱱᱟ ᱜᱷᱟᱴ ᱨᱮ ᱠᱩᱲᱤ ᱠᱚᱠᱚ ᱩᱢᱩᱜ ᱠᱟᱱ ᱧᱮᱞᱛᱮ ᱩᱱᱤ ᱨᱟᱡᱽ ᱦᱚᱯᱚᱱ ᱠᱚᱲᱟ ᱫᱚ ᱨᱚᱯᱚᱲ ᱥᱟᱱᱟᱭᱮ ᱠᱟᱱᱟ, ᱢᱮᱱᱠᱷᱟᱱ ᱟᱫᱚ ᱢᱚᱪᱟ ᱛᱮᱫᱚ ᱵᱟᱭ ᱨᱚᱲ ᱫᱟᱲᱮᱭᱟᱜ ᱠᱟᱱᱟ᱾ ᱟᱫᱚ ᱚᱱᱟ ᱜᱷᱟᱴ ᱴᱷᱮᱱ ᱜᱮ ᱩᱱᱤ ᱥᱟᱫᱚᱢ ᱫᱚ ᱪᱩᱨᱢᱟᱨᱮ ᱠᱟᱢᱥᱟᱣ ᱵᱟᱲᱟᱭᱮ ᱠᱟᱱᱟ᱾ ᱟᱫᱚ ᱩᱱᱠᱩ ᱟᱹᱭᱢᱟᱹ ᱫᱚ ᱵᱚᱛᱚᱨ ᱛᱮᱠᱚ ᱯᱤᱪᱯᱤᱪᱟᱹᱣ ᱵᱟᱲᱟᱭ ᱠᱟᱱᱟ᱾ ᱟᱫᱚ ᱥᱟᱱᱟᱢ ᱦᱚᱲ ᱠᱚ ᱢᱮᱱᱮᱫᱟ, ᱱᱩᱭ ᱫᱚᱭ ᱠᱚᱲᱟᱭᱮᱱ ᱛᱮ ᱠᱩᱲᱤ ᱴᱷᱮᱱᱮ ᱧᱮᱞ ᱦᱚᱪᱚᱜ ᱞᱟᱹᱜᱤᱫ ᱱᱚᱝᱠᱟ ᱫᱚᱭ ᱠᱟᱢᱥᱟᱭ ᱠᱟᱱᱟ᱾ ᱟᱫᱚ ᱫᱟᱜ ᱦᱚᱸ ᱵᱟᱭ ᱞᱩ ᱦᱚᱪᱚ ᱟᱠᱚ ᱠᱟᱱᱛᱮ ᱢᱤᱫᱴᱟᱝ ᱵᱩᱰᱷᱤ ᱫᱚ ᱩᱱᱤ ᱠᱚᱲᱟ ᱴᱷᱮᱱ ᱥᱮᱱ ᱠᱟᱛᱮ ᱢᱮᱛᱟ ᱫᱮᱭᱟ, ᱦᱮᱸᱫᱟ ᱵᱮᱴᱟ, ᱰᱟᱺᱜᱩᱣᱟᱹ ᱦᱚᱲ ᱞᱮᱠᱟ ᱟᱢ ᱫᱚ ᱱᱚᱰᱮᱢ ᱟᱹᱪᱩᱨ ᱵᱟᱲᱟᱭ ᱠᱟᱱ ᱫᱚ, ᱟᱢ ᱢᱟᱞᱮ ᱵᱟᱹᱦᱩ ᱟᱠᱟᱫ ᱢᱮ ᱪᱚᱝ᱾ ᱟᱫᱚ ᱩᱱᱤ ᱠᱚᱲᱟᱭ ᱢᱮᱱ ᱠᱮᱫᱟ, ᱛᱤᱥ ᱯᱮ ᱵᱟᱹᱦᱩ ᱟᱹᱫᱤᱧᱟ? ᱤᱧ ᱫᱚ ᱵᱟᱪᱚᱧ ᱫᱤᱥᱟᱹᱭᱮᱫ ᱠᱟᱱᱟ, ᱟᱨ ᱵᱟᱹᱦᱩ ᱟᱠᱟᱫᱤᱧ ᱠᱷᱟᱱ ᱮᱸᱰᱮᱠᱷᱟᱱ ᱵᱟᱹᱦᱩ ᱫᱚ ᱩᱠᱩᱨᱤᱡ ᱵᱟᱹᱧ ᱧᱮᱞᱮ ᱠᱟᱱ ᱫᱚ? ᱟᱫᱚ ᱩᱱᱤ ᱵᱩᱰᱷᱤ ᱢᱮᱱ ᱠᱮᱫᱟ, ᱦᱩᱰᱤᱧ ᱦᱩᱰᱤᱧ ᱨᱮᱠᱚ ᱵᱟᱹᱦᱩ ᱟᱠᱟᱫ ᱢᱮᱭᱟ, ᱚᱱᱟᱛᱮ ᱵᱟᱢ ᱫᱤᱥᱟᱹᱭᱮᱫᱟ᱾ ᱟᱨ ᱫᱚᱝᱼᱟ ᱵᱟᱝ ᱦᱩᱭ ᱟᱠᱟᱱ ᱛᱮ ᱱᱚᱰᱮ ᱫᱚ ᱵᱟᱠᱚ ᱟᱹᱜᱩ ᱟᱠᱟᱫᱮᱭᱟ, ᱱᱟᱹᱭᱦᱟᱹᱨ ᱨᱮᱜᱮ ᱢᱮᱱᱟᱭᱟ᱾ ᱟᱫᱚ ᱱᱚᱜᱼᱚᱭ ᱟᱢ ᱦᱚᱸ ᱢᱟᱨᱟᱝ ᱮᱱᱟ, ᱱᱮᱥ ᱫᱚ ᱯᱟᱪᱮᱫ ᱫᱚᱝᱜᱟ ᱦᱩᱭᱩᱜ᱾ ᱱᱩᱱᱫᱤᱱ ᱫᱚ ᱦᱩᱰᱤᱧ ᱜᱮᱢ ᱛᱟᱦᱮᱸ ᱠᱟᱱᱛᱮ ᱫᱚᱝᱜᱟ ᱢᱮ ᱨᱮᱭᱟᱜ ᱨᱟᱡᱽ ᱦᱚᱸ ᱵᱟᱭ ᱨᱚᱲ ᱵᱟᱲᱟᱭᱮᱫ ᱛᱟᱦᱮᱸ ᱠᱟᱱᱟ᱾ ᱟᱫᱚᱢ ᱦᱟᱨᱟᱭᱮᱱ, ᱱᱮᱥ ᱫᱚ ᱯᱟᱪᱮᱫ ᱫᱷᱚᱨᱟ ᱜᱮ ᱱᱟᱦᱟᱜ ᱵᱚᱱ ᱟᱹᱜᱩᱭᱮᱭᱟ᱾ ᱟᱫᱚ ᱩᱱᱤ ᱠᱚᱲᱟᱭ ᱢᱮᱱ ᱠᱮᱫᱟ, ᱦᱮᱸᱫᱟ ᱵᱩᱰᱷᱤ, ᱤᱧᱟᱹᱜ ᱱᱟᱹᱭᱦᱟᱹᱨ ᱫᱚ ᱚᱠᱟ ᱟᱛᱳ ᱨᱮ ᱛᱤᱧ? ᱟᱫᱚ ᱩᱱᱤ ᱵᱩᱰᱷᱤ ᱢᱮᱱ ᱠᱮᱫᱟ, ᱯᱷᱟᱱᱱᱟ ᱫᱤᱥᱚᱢ ᱯᱷᱟᱱᱱᱟ ᱟᱛᱳ ᱨᱮᱱ ᱨᱟᱡᱽ ᱦᱚᱯᱚᱱ ᱮᱨᱟ ᱠᱩᱲᱤ ᱟᱢ ᱫᱚᱞᱮ ᱵᱟᱹᱦᱩ ᱟᱠᱟᱫ ᱢᱮᱭᱟ᱾ ᱟᱫᱚᱭ ᱢᱮᱱ ᱠᱮᱫᱟ, ᱟᱪᱪᱷᱟ ᱵᱩᱜᱤ ᱜᱮ, ᱮᱸᱰᱮᱠᱷᱟᱱ ᱟᱫᱚ ᱮᱸᱜᱟᱧ ᱟᱯᱩᱧ ᱜᱤᱧ ᱠᱩᱞᱤ ᱠᱤᱱᱟ, ᱵᱷᱟᱞᱟ ᱫᱚᱝᱜᱟ ᱫᱚ ᱦᱩᱭᱩᱜᱼᱟ ᱥᱮ ᱵᱟᱝ? ᱟᱫᱚᱭ ᱢᱮᱱ ᱠᱮᱫᱟ, ᱟᱪᱪᱷᱟ ᱢᱟ ᱠᱩᱞᱤ ᱠᱤᱱ ᱢᱮ᱾ ᱟᱫᱚ ᱚᱱᱠᱟ ᱢᱮᱱ ᱠᱟᱛᱮ ᱜᱮ ᱩᱱᱤ ᱨᱟᱡᱽ ᱦᱚᱯᱚᱱ ᱠᱚᱲᱟ ᱫᱚ ᱚᱲᱟᱜ ᱥᱮᱱ ᱥᱟᱫᱚᱢᱮ ᱠᱟᱢᱥᱟᱣ ᱤᱫᱤ ᱠᱮᱫᱮᱭᱟ᱾ ᱟᱫᱚ ᱠᱷᱩᱞᱟᱹᱥᱟ ᱛᱮ ᱩᱱᱠᱩ ᱟᱭᱳ ᱦᱚᱲ ᱫᱚᱠᱚ ᱩᱢ ᱱᱟᱲᱠᱟᱭᱮᱱᱟ ᱟᱨ ᱫᱟᱜ ᱠᱚ ᱞᱚ ᱵᱟᱲᱟ ᱠᱮᱫ ᱛᱮ ᱚᱲᱟᱜ ᱛᱮᱠᱚ ᱦᱮᱡ ᱮᱱᱟ᱾ ᱟᱫᱚ ᱩᱱᱤ ᱨᱟᱡᱽ ᱦᱚᱯᱚᱱ ᱠᱚᱲᱟ ᱫᱚ ᱚᱲᱟᱜ ᱨᱮ ᱦᱮᱡ ᱠᱟᱛᱮ ᱮᱸᱜᱟᱛ ᱛᱮᱫ ᱮ ᱠᱩᱞᱤᱭᱮ ᱠᱟᱱᱟ, ᱦᱮᱸᱫᱟ ᱜᱚ, ᱤᱧᱟᱹᱜ ᱵᱟᱯᱞᱟ ᱫᱚ ᱦᱩᱭ ᱟᱠᱟᱱᱟ ᱥᱮ ᱵᱟᱝ? ᱟᱫᱚᱭ ᱢᱮᱱ ᱠᱮᱫᱟ, ᱦᱩᱭ ᱟᱠᱟᱱ ᱜᱮᱭᱟ᱾ ᱟᱫᱚ ᱠᱚᱲᱟᱭ ᱢᱮᱱ ᱠᱮᱫᱟ, ᱮᱸᱰᱮᱠᱷᱟᱱ ᱪᱮᱫᱟᱜ ᱵᱟᱵᱚᱱ ᱟᱹᱜᱩᱭᱮ ᱠᱟᱱᱟ? ᱟᱫᱚ ᱮᱸᱜᱟᱛ ᱛᱮᱫ ᱮ ᱢᱮᱱ ᱠᱮᱫᱟ, ᱤᱭᱟᱹ ᱵᱮᱴᱟ, ᱫᱚᱝᱜᱟ ᱵᱟᱯᱞᱟ ᱵᱟᱝ ᱦᱩᱭ ᱟᱠᱟᱱ ᱛᱮ ᱵᱟᱵᱚᱱ ᱟᱹᱜᱩ ᱟᱠᱟᱫᱮᱭᱟ, ᱟᱫᱚ ᱱᱟᱦᱟᱜ ᱱᱮᱥ ᱫᱚᱵᱚᱱ ᱟᱹᱜᱩᱭᱮᱭᱟ᱾ ᱟᱫᱚ ᱩᱱᱤ ᱠᱚᱲᱟᱭ ᱢᱮᱱ ᱠᱮᱫᱟ, ᱤᱭᱟᱹ ᱟᱭᱳ, ᱤᱧ ᱜᱮ ᱥᱮᱱ ᱠᱟᱛᱮᱧ ᱧᱮᱞ ᱟᱹᱜᱩᱭᱮᱭᱟ, ᱡᱩᱫᱤ ᱠᱚ ᱠᱚᱞᱟᱹᱧ ᱠᱷᱟᱱ ᱫᱚᱧ ᱟᱹᱜᱩ ᱫᱟᱨᱟᱭᱟ᱾ ᱟᱫᱚᱭ ᱢᱮᱛᱟᱫᱟ, ᱟᱪᱪᱷᱟ ᱵᱩᱜᱤ ᱜᱮ, ᱢᱟ ᱪᱟᱞᱟᱜ ᱢᱮ᱾ ᱟᱫᱚ ᱡᱚᱢ ᱵᱟᱲᱟ ᱠᱟᱛᱮ ᱥᱟᱯᱲᱟᱣ ᱮᱱᱟ᱾ ᱟᱫᱚ ᱥᱟᱫᱚᱢ ᱨᱮ ᱫᱮᱡ ᱠᱟᱛᱮ ᱵᱟᱹᱦᱩ ᱟᱹᱜᱩᱭ ᱪᱟᱞᱟᱜ ᱠᱟᱱ ᱛᱟᱦᱮᱸ ᱠᱟᱱᱟ᱾ ᱟᱫᱚ ᱪᱟᱞᱟᱜ ᱪᱟᱞᱟᱜ ᱛᱮ ᱢᱤᱫᱴᱟᱝ ᱥᱟᱹᱣᱲᱤ ᱜᱚᱰᱟ ᱨᱮ ᱥᱮᱸᱜᱮᱞ ᱠᱚ ᱡᱮᱨᱮᱫ ᱟᱠᱟᱫ ᱮ ᱧᱮᱞ ᱠᱮᱫᱟ᱾ ᱟᱫᱚ ᱚᱸᱰᱮ ᱫᱚ ᱵᱮᱲᱦᱟᱭ ᱛᱮ ᱥᱮᱸᱜᱮᱞ ᱫᱚ ᱞᱟᱜᱟᱣ ᱟᱠᱟᱱ ᱛᱮ ᱞᱚ ᱦᱤᱡᱩᱜ ᱠᱟᱱᱟ᱾ ᱟᱨ ᱚᱱᱟ ᱥᱟᱹᱣᱲᱤ ᱜᱚᱰᱟ ᱨᱮᱜᱮ ᱢᱤᱫᱴᱟᱝ ᱢᱟᱨᱟᱝ ᱩᱛᱟᱹᱨ ᱵᱤᱥᱟᱱ ᱵᱤᱧ ᱮ ᱛᱟᱦᱮᱸ ᱠᱟᱱᱟ᱾ ᱟᱫᱚ ᱚᱱᱛᱮ ᱱᱚᱛᱮ ᱠᱷᱚᱱ ᱥᱮᱸᱜᱮᱞ ᱧᱮᱞᱛᱮ ᱩᱰᱩᱠ ᱮ ᱢᱮᱱ ᱡᱚᱝ ᱠᱟᱱᱟ᱾ ᱟᱫᱚ ᱞᱚ ᱵᱚᱛᱚᱨ ᱛᱮ ᱵᱟᱭ ᱩᱰᱩᱠ ᱫᱟᱲᱮᱭᱟᱜ ᱠᱟᱱᱟ᱾ ᱟᱫᱚ ᱚᱱᱟ ᱛᱟᱠ ᱨᱮᱜᱮ ᱩᱱᱤ ᱨᱟᱡᱽ ᱦᱚᱯᱚᱱ ᱠᱚᱲᱟ ᱫᱚ ᱱᱟᱹᱭᱦᱟᱹᱨ ᱛᱮ ᱵᱟᱹᱦᱩ ᱟᱹᱜᱩᱭ ᱪᱟᱞᱟᱜ ᱠᱟᱱᱟ᱾ ᱧᱮᱞ ᱠᱮᱫᱮ ᱠᱷᱟᱱ ᱫᱚᱭ ᱦᱚᱦᱚ ᱠᱮᱫᱟ, ᱮ ᱨᱟᱡᱽ ᱦᱚᱯᱚᱱ ᱠᱚᱲᱟ, ᱟᱢ ᱫᱚ ᱟᱹᱰᱤ ᱨᱟᱹᱥᱠᱟᱹ ᱠᱟᱛᱮ ᱵᱟᱹᱦᱩ ᱟᱹᱜᱩᱢ ᱪᱟᱞᱟᱜ ᱠᱟᱱᱟ ᱟᱨ ᱤᱧ ᱫᱚ ᱱᱚᱣᱟ ᱢᱩᱦᱤᱢ ᱨᱤᱧ ᱯᱟᱲᱟᱣ ᱟᱠᱟᱱᱟ᱾ ᱫᱮ ᱫᱟᱭᱟ ᱠᱟᱛᱮ ᱱᱚᱣᱟ ᱢᱩᱦᱤᱢ ᱠᱷᱚᱱ ᱫᱚ ᱵᱟᱧᱪᱟᱣ ᱠᱟᱹᱧ ᱢᱮ᱾ ᱡᱩᱫᱤᱢ ᱵᱟᱧᱪᱟᱣ ᱠᱤᱫᱤᱧᱟ ᱢᱮᱱᱠᱷᱟᱱ ᱢᱤᱫᱴᱟᱝ ᱵᱷᱚᱨ ᱤᱧ ᱮᱢᱟᱢᱟ᱾ ᱮᱢᱟᱢᱟ᱾" ᱟᱫᱚ ᱩᱱᱤ ᱠᱚᱲᱟᱭ ᱢᱮᱱ ᱠᱮᱫᱟ, "ᱫᱩᱨ ᱨᱮ, ᱵᱟᱹᱧ ᱵᱟᱧᱪᱟᱣ ᱠᱮᱢᱟ, ᱟᱢ ᱫᱩᱧ ᱵᱟᱧᱪᱟᱣ ᱞᱮᱢ ᱠᱷᱟᱱ ᱱᱟᱦᱟᱜ ᱮᱢ ᱡᱚᱢᱤᱧᱟ᱾ ᱵᱤᱧ ᱫᱚ ᱜᱩᱱ ᱵᱟᱯᱮ ᱢᱟᱱᱟᱣᱟ, ᱡᱟᱦᱟᱸ ᱛᱤᱱᱟᱹᱜ ᱞᱮ ᱫᱩᱞᱟᱹᱲ ᱯᱮ ᱮᱱ ᱨᱮᱦᱚᱸ ᱯᱮ ᱡᱚᱡᱚᱢ ᱜᱮᱭᱟ᱾" ᱟᱫᱚ ᱩᱱᱤ ᱵᱤᱧᱮ ᱢᱮᱱ ᱠᱮᱫᱟ, "ᱵᱟᱝᱟ, ᱤᱧ ᱫᱚ ᱵᱟᱹᱧ ᱚᱱᱠᱟᱱᱟ᱾ ᱚᱠᱚᱭ ᱪᱚ ᱠᱚ ᱜᱩᱱ ᱠᱚ ᱵᱟᱠᱚ ᱢᱟᱱᱟᱣ ᱞᱮᱫ, ᱢᱮᱱᱠᱷᱟᱱ ᱤᱧ ᱫᱚ ᱵᱟᱹᱧ ᱚᱱᱠᱟᱱᱟ᱾ ᱱᱤᱛᱚᱜ ᱫᱩᱧ ᱜᱩᱡᱩᱜ ᱠᱟᱱᱟ᱾ ᱫᱮ ᱫᱟᱭᱟ ᱠᱟᱛᱮ ᱱᱤᱭᱟᱹ ᱢᱩᱦᱤᱢ ᱠᱷᱚᱱ ᱫᱚ ᱵᱟᱧᱪᱟᱣ ᱠᱟᱹᱧ ᱢᱮ᱾ ᱟᱹᱰᱤ ᱵᱟᱹᱲᱤᱡ ᱤᱧ ᱱᱮᱦᱚᱨᱟᱢ ᱠᱟᱱᱟ᱾" ᱟᱫᱚ ᱩᱱᱤ ᱠᱚᱲᱟᱭ ᱫᱟᱭᱟᱭᱮᱱ ᱛᱮ ᱥᱟᱫᱚᱢ ᱠᱷᱚᱱᱮ ᱟᱬᱜᱚᱭᱮᱱᱟ᱾ ᱟᱫᱚ ᱩᱱᱤ ᱟᱲᱮ ᱴᱷᱮᱱᱟᱜ ᱥᱮᱸᱜᱮᱞ ᱫᱟᱞ ᱤᱲᱤᱡ ᱠᱮᱫ ᱛᱮ ᱯᱟᱹᱧᱪᱤ ᱠᱤᱪᱨᱤᱡ ᱮ ᱟᱴᱮᱫ ᱟᱫᱮᱭᱟ᱾ ᱟᱫᱚ ᱩᱱᱤ ᱵᱤᱧ ᱚᱱᱟ ᱠᱤᱪᱨᱤᱡ ᱪᱮᱛᱟᱱ ᱨᱮᱭ ᱞᱮᱝ ᱚᱰᱚᱠ ᱮᱱᱟ᱾ ᱟᱫᱚᱭ ᱢᱮᱛᱟᱭ ᱠᱟᱱᱟ, "ᱫᱮ, ᱱᱤᱛᱚᱜ ᱫᱩᱧ ᱵᱟᱧᱪᱟᱣ ᱠᱮᱫ ᱢᱮᱭᱟ᱾ ᱟᱫᱚ ᱪᱮᱫ ᱞᱮᱠᱟᱱ ᱵᱷᱚᱨᱮᱢ ᱤᱢᱟᱹᱧᱟ ᱢᱮᱱ ᱞᱮᱫᱟ? ᱟᱫᱚ ᱫᱮ ᱵᱷᱚᱨᱟᱹᱧ ᱢᱮ᱾" ᱟᱫᱚ ᱩᱱᱤ ᱵᱤᱧᱮ ᱢᱮᱱ ᱠᱮᱫᱟ, "ᱵᱷᱚᱨ ᱫᱚ ᱪᱮᱫ ᱦᱚᱸ ᱵᱟᱝ ᱠᱟᱱᱟ᱾ ᱟᱢ ᱫᱚ ᱩᱱ ᱢᱟᱨᱟᱝ ᱢᱩᱦᱤᱢ ᱠᱷᱚᱱᱮᱢ ᱵᱟᱧᱪᱟᱣ ᱠᱤᱫᱤᱧᱟ, ᱟᱹᱰᱤᱢ ᱵᱷᱟᱜᱮ ᱠᱮᱫᱟ᱾ ᱟᱫᱚ ᱤᱧ ᱵᱟᱧᱪᱟᱣᱤᱧ ᱡᱚᱠᱷᱮᱱ ᱪᱤᱠᱟᱹᱛᱮ ᱵᱟᱢ ᱵᱚᱛᱚᱨ ᱞᱮᱱᱟ? ᱤᱧ ᱵᱟᱧᱪᱟᱣᱤᱧ ᱨᱮᱭᱟᱜ ᱵᱮᱦᱟᱡᱮᱢ ᱫᱤᱞ ᱠᱮᱫ᱾ ᱱᱤᱛᱚᱜ ᱫᱚ ᱟᱢ ᱜᱮᱞᱟᱝ ᱡᱚᱢ ᱢᱮᱭᱟ᱾ ᱡᱩᱫᱤᱢ ᱯᱷᱟᱨᱟᱠᱚᱜ ᱠᱷᱟᱱ ᱜᱮᱞᱟᱝ ᱥᱚᱜᱟᱜ ᱜᱚᱫ ᱢᱮᱭᱟ᱾ ᱢᱟᱥᱮ ᱵᱷᱟᱞᱟ ᱤᱧ ᱴᱷᱮᱱ ᱠᱷᱚᱱ ᱪᱤᱠᱟᱹ ᱞᱮᱠᱟᱛᱮᱢ ᱯᱷᱟᱨᱟᱠᱚᱜᱼᱟ?" ᱟᱫᱚ ᱩᱱᱤ ᱠᱚᱲᱟᱭ ᱢᱮᱱ ᱠᱮᱫᱟ, "ᱯᱷᱟᱨᱟᱠᱚᱜ ᱠᱷᱟᱱ ᱜᱮ ᱛᱚᱵᱮᱢ ᱡᱚᱢᱤᱧᱟ?" ᱟᱫᱚ ᱵᱤᱧᱮ ᱢᱮᱱ ᱠᱮᱫᱟ, "ᱦᱮᱸ, ᱡᱚᱢ ᱢᱮ ᱜᱤᱭᱟᱹᱧ᱾ ᱯᱟᱹᱭᱞᱟᱹ ᱫᱚ ᱵᱟᱢ ᱵᱟᱰᱟᱭ ᱞᱮᱫᱟ ᱵᱤᱧ ᱫᱚᱠᱚ ᱵᱤᱥᱟᱱᱟ ᱢᱮᱱᱛᱮ᱾ ᱱᱤᱛᱚᱜ ᱢᱟ ᱤᱧ ᱴᱷᱮᱱ ᱠᱷᱚᱱ ᱵᱟᱝᱜᱮᱢ ᱚᱪᱚᱜ ᱫᱟᱲᱮ ᱠᱮᱭᱟ᱾" ᱟᱫᱚ ᱩᱱᱤ ᱠᱚᱲᱟ ᱫᱚᱭ ᱟᱥᱵᱟᱥᱟᱣ ᱮᱱᱟ᱾ ᱟᱫᱚᱭ ᱢᱮᱱ ᱠᱮᱫᱟ, "ᱟᱪᱪᱷᱟ, ᱱᱤᱛᱚᱜ ᱢᱟ ᱟᱢ ᱴᱷᱮᱱ ᱠᱷᱚᱱ ᱵᱟᱝᱜᱤᱧ ᱯᱩᱪᱩᱡ ᱫᱟᱲᱮ ᱠᱮᱭᱟ᱾ ᱟᱫᱚ ᱢᱤᱫ ᱠᱟᱛᱷᱟᱧ ᱢᱮᱛᱟᱢ ᱠᱟᱱᱟ, ᱟᱫᱚᱢ ᱟᱸᱡᱚᱢ ᱛᱤᱧᱟ ᱥᱮ ᱵᱟᱝ?" ᱟᱫᱚ ᱵᱤᱧᱮ ᱢᱮᱱ ᱠᱮᱫᱟ, "ᱟᱪᱪᱷᱟ, ᱢᱟᱥᱮ ᱨᱚᱲ ᱢᱮ, ᱪᱮᱫ ᱞᱮᱠᱟᱱ ᱠᱟᱛᱷᱟ ᱠᱟᱱᱟ?" ᱟᱫᱚ ᱩᱱᱤ ᱠᱚᱲᱟᱭ ᱢᱮᱱ ᱠᱮᱫᱟ, "ᱤᱠᱷᱟᱹᱱᱮᱢ ᱡᱚᱢᱤᱧ ᱜᱮᱭᱟ, ᱮᱸᱰᱮᱠᱷᱟᱱ ᱦᱟᱯᱮ ᱢᱤᱫ ᱵᱟᱨ ᱦᱚᱲ ᱞᱟᱝ ᱡᱟᱣᱨᱟ ᱞᱮᱠᱚ ᱜᱮ, ᱩᱱᱠᱩ ᱜᱮ ᱯᱳᱭᱞᱳ ᱞᱟᱝ ᱠᱩᱞᱤ ᱠᱚᱣᱟ᱾ ᱡᱩᱫᱤ ᱩᱱᱠᱩ ᱦᱚᱸ ᱟᱢ ᱥᱮᱱ ᱞᱮᱠᱟ ᱜᱮᱠᱚ ᱨᱚᱲ ᱠᱷᱟᱱ, ᱮᱸᱰᱮᱠᱷᱟᱱ ᱫᱚ ᱱᱟᱦᱟᱜ ᱡᱚᱢᱤᱧ ᱢᱮ᱾" ᱟᱫᱚ ᱵᱤᱧᱮ ᱢᱮᱱ ᱠᱮᱫᱟ, "ᱦᱚᱲ ᱫᱚ ᱵᱟᱞᱟᱝ ᱯᱟᱸᱡᱟ ᱠᱚᱣᱟ, ᱩᱱᱠᱩ ᱫᱚ ᱱᱟᱦᱟᱜ ᱟᱢ ᱥᱮᱱ ᱞᱮᱠᱟ ᱜᱮᱠᱚ ᱨᱚᱲᱟ, ᱩᱱᱠᱩ ᱫᱚ ᱵᱟᱹᱧ ᱠᱩᱥᱤᱭᱟᱠᱚ ᱠᱟᱱᱟ, ᱮᱴᱟᱜ ᱮᱴᱟᱜ ᱡᱟᱹᱛ ᱜᱮᱞᱟᱝ ᱯᱟᱸᱡᱟ ᱠᱚᱣᱟ᱾" ᱟᱫᱚ ᱩᱱᱤ ᱠᱚᱲᱟᱭ ᱢᱮᱱ ᱠᱮᱫᱟ, "ᱟᱪᱪᱷᱟ ᱵᱩᱜᱤ ᱜᱮ, ᱢᱟᱥᱮ ᱮᱸᱰᱮᱠᱷᱟᱱ ᱞᱟᱹᱭ ᱤᱫᱤ ᱥᱮ ᱧᱩᱢ ᱤᱫᱤ ᱞᱮᱠᱚ ᱢᱮ, ᱵᱷᱟᱞᱟ ᱪᱮᱞᱮ ᱪᱮᱞᱮ ᱠᱚᱞᱟᱝ ᱯᱟᱸᱡᱟ ᱠᱚᱣᱟ?" ᱟᱫᱚ ᱵᱤᱧᱮ ᱢᱮᱱ ᱠᱮᱫᱟ, "ᱢᱤᱫᱴᱟᱝ ᱫᱚ ᱜᱟᱹᱭ, ᱟᱨ ᱢᱤᱫ ᱫᱚ ᱫᱟᱨᱮ, ᱟᱨ ᱢᱤᱫ ᱫᱚ ᱫᱟᱜ, ᱱᱩᱠᱩ ᱯᱮ ᱦᱚᱲ ᱜᱮᱞᱟᱝ ᱯᱟᱸᱡᱟ ᱠᱚᱣᱟ᱾ ᱟᱫᱚ ᱡᱟᱦᱟᱸ ᱥᱮᱱ ᱜᱮᱠᱚ ᱨᱚᱲ, ᱤᱱᱟᱹ ᱜᱮᱞᱟᱝ ᱵᱟᱛᱟᱣ ᱛᱟᱠᱚᱣᱟ᱾ ᱡᱩᱫᱤ ᱟᱢ ᱥᱮᱱ ᱠᱚ ᱨᱚᱲ ᱠᱷᱟᱱ ᱤᱧ ᱜᱚᱡᱤᱧ ᱢᱮ, ᱟᱨ ᱤᱧ ᱥᱮᱱ ᱠᱚ ᱨᱚᱲ ᱞᱮᱠᱷᱟᱱ ᱟᱢᱤᱧ ᱡᱚᱢ ᱢᱮᱭᱟ᱾" ᱟᱫᱚ ᱩᱱᱤ ᱠᱚᱲᱟᱭ ᱢᱮᱱ ᱠᱮᱫᱟ, "ᱟᱪᱪᱷᱟ ᱵᱮᱥ ᱜᱮ, ᱫᱮᱞᱟ ᱮᱸᱰᱮᱠᱷᱟᱱ ᱩᱱᱠᱩ ᱞᱟᱝ ᱥᱮᱸᱫᱽᱨᱟ ᱧᱟᱢ ᱠᱚᱣᱟ᱾" ᱟᱫᱚ ᱠᱤᱱ ᱪᱟᱞᱟᱜ ᱠᱟᱱᱟ᱾ ᱟᱫᱚ ᱪᱟᱞᱟᱜ ᱪᱟᱞᱟᱜ ᱛᱮ ᱢᱤᱫᱴᱟᱝ ᱵᱟᱲᱮ ᱵᱩᱴᱟᱹ ᱨᱮ ᱟᱹᱰᱤ ᱩᱛᱟᱹᱨ ᱜᱟᱹᱭ ᱠᱚ ᱵᱩᱨᱩᱢ ᱟᱠᱟᱱ ᱠᱤᱱ ᱧᱮᱞ ᱠᱮᱫ ᱠᱚᱣᱟ᱾ ᱟᱫᱚ ᱠᱤᱱ ᱢᱮᱱ ᱠᱮᱫᱟ, "ᱫᱮᱞᱟ ᱩᱱᱠᱩ ᱜᱟᱹᱭ ᱴᱷᱮᱱ ᱜᱮᱞᱟᱝ ᱪᱟᱞᱟᱜᱼᱟ, ᱟᱨ ᱚᱱᱟ ᱵᱟᱲᱮ ᱫᱟᱨᱮ ᱜᱮᱞᱟᱝ ᱢᱮᱛᱟᱭᱟ, ᱟᱨ ᱡᱟᱹᱱᱤᱡ ᱫᱟᱜ ᱦᱚᱸ ᱩᱱᱠᱩ ᱜᱟᱹᱭ ᱯᱷᱮᱰ ᱨᱮᱜᱮ ᱢᱮᱱᱟᱜ ᱵᱟᱹᱲᱤᱡᱟ, ᱚᱸᱰᱮ ᱜᱮ ᱱᱟᱦᱟᱜ ᱯᱮᱱᱮ ᱦᱚᱲ ᱞᱟᱝ ᱧᱟᱢ ᱠᱚᱣᱟ᱾" ᱟᱫᱚ ᱵᱟᱱᱟ ᱦᱚᱲ ᱠᱤᱱ ᱦᱮᱸ ᱦᱩᱸ ᱠᱮᱫᱟ᱾ ᱟᱫᱚ ᱚᱱᱟ ᱵᱟᱲᱮ ᱫᱟᱨᱮ ᱵᱩᱴᱟᱹ ᱨᱮᱠᱤᱱ ᱪᱟᱞᱟᱣ ᱮᱱᱟ᱾ ᱟᱫᱚ ᱵᱟᱲᱮ ᱫᱟᱨᱮ ᱟᱨ ᱜᱟᱹᱭ ᱠᱤᱱ ᱦᱚᱦᱚᱣᱟᱫ ᱠᱤᱱᱟ᱾ ᱟᱫᱚ ᱚᱱᱟ ᱫᱟᱜ ᱯᱷᱮᱰ ᱴᱷᱮᱱ ᱠᱚ ᱪᱟᱞᱟᱣ ᱮᱱᱟ᱾ ᱟᱫᱚ ᱩᱱᱤ ᱠᱚᱲᱟᱭ ᱢᱮᱱ ᱠᱮᱫᱟ, "ᱤᱭᱟᱹ ᱦᱳ, ᱟᱯᱮ ᱯᱮᱱᱮ ᱦᱚᱲᱤᱧ ᱜᱟᱞᱢᱟᱨᱟᱣ ᱟᱯᱮ ᱠᱟᱱᱟ, ᱢᱤᱫᱴᱟᱝ ᱵᱤᱪᱟᱹᱨ ᱯᱷᱟᱸᱰᱟᱣ ᱠᱟᱛᱟᱞᱤᱧ ᱯᱮ᱾" ᱟᱫᱚ ᱠᱚ ᱢᱮᱱ ᱠᱮᱫᱟ, "ᱟᱪᱪᱷᱟ ᱵᱩᱜᱤ ᱜᱮ, ᱢᱟᱥᱮ ᱵᱷᱟᱞᱟ ᱞᱟᱹᱭ ᱞᱮᱢ, ᱟᱸᱡᱚᱢ ᱠᱟᱛᱮ ᱱᱟᱦᱟᱜ ᱞᱮ ᱨᱚᱲᱟ᱾" ᱟᱫᱚᱭ ᱢᱮᱱ ᱠᱮᱫᱟ, "ᱟᱪᱪᱷᱟᱧ ᱨᱚᱲ ᱮᱫᱟ, ᱟᱸᱡᱚᱢ ᱯᱮ᱾" ᱟᱫᱚ ᱠᱚ ᱢᱮᱱ ᱠᱮᱫᱟ, "ᱟᱪᱪᱷᱟ ᱢᱟᱞᱮ ᱟᱸᱡᱚᱢ ᱮᱫᱟ᱾" ᱟᱫᱚᱭ ᱨᱚᱲ ᱠᱮᱫᱟ, "ᱤᱧ ᱫᱚ ᱱᱟᱹᱭᱦᱟᱨ ᱛᱮ ᱵᱟᱹᱦᱩ ᱟᱹᱜᱩᱧ ᱪᱟᱞᱟᱜ ᱠᱟᱱ ᱛᱟᱦᱮᱸ ᱠᱟᱱᱟ᱾ ᱟᱫᱚ ᱱᱩᱭ ᱵᱤᱧ ᱫᱚ ᱢᱤᱫᱴᱟᱝ ᱥᱟᱹᱲᱤ ᱜᱚᱰᱟ ᱨᱮ ᱛᱟᱦᱮᱸ ᱠᱟᱱᱟ, ᱟᱨ ᱚᱱᱟ ᱥᱟᱹᱲᱤ ᱫᱚ ᱵᱮᱲᱦᱟᱭ ᱛᱮ ᱥᱮᱸᱜᱮᱞ ᱠᱚ ᱞᱟᱜᱟᱣᱟᱫ ᱛᱮ ᱞᱚ ᱤᱫᱤᱜ ᱠᱟᱱᱟ᱾ ᱟᱫᱚ ᱞᱚ ᱵᱚᱛᱚᱨ ᱛᱮ ᱱᱩᱭ ᱵᱤᱧ ᱫᱚ ᱚᱱᱟ ᱠᱷᱚᱱ ᱵᱟᱧᱪᱟᱜ ᱟᱭ ᱢᱮᱱᱛᱮ ᱫᱟᱹᱲ ᱩᱰᱩᱠᱚᱜ ᱮ ᱢᱮᱱ ᱡᱚᱝ ᱠᱟᱱ ᱛᱟᱦᱮᱸ ᱠᱟᱱᱟ᱾ ᱟᱫᱚ ᱟᱹᱰᱤ ᱟᱸᱴ ᱡᱚᱞᱚᱜ ᱠᱟᱱᱛᱮ ᱵᱟᱭ ᱩᱰᱩᱠ ᱫᱟᱲᱮᱭᱟᱜ ᱠᱟᱱᱟ᱾ ᱟᱫᱚ ᱤᱧᱮ ᱧᱮᱞ ᱠᱤᱫᱤᱧ ᱠᱷᱟᱱ ᱦᱚᱦᱚ ᱟᱹᱫᱤᱧᱟ᱾ ᱟᱫᱚᱭ ᱢᱤᱛᱟᱹᱧ ᱠᱟᱱᱟ, 'ᱮ ᱦᱳ, ᱤᱧᱟᱹᱜ ᱡᱤᱣᱤ ᱪᱟᱞᱟᱜ ᱠᱟᱱ ᱛᱤᱧᱟᱹ, ᱫᱟᱭᱟ ᱠᱟᱛᱮ ᱫᱮ ᱱᱚᱣᱟ ᱢᱩᱦᱤᱢ ᱠᱷᱚᱱ ᱵᱟᱧᱪᱟᱣ ᱠᱟᱹᱧ ᱢᱮ᱾ ᱡᱩᱫᱤᱢ ᱵᱟᱧᱪᱟᱣ ᱞᱤᱧ ᱠᱷᱟᱱ ᱫᱚ ᱢᱤᱫᱴᱟᱝ ᱵᱷᱚᱨ ᱟᱢᱟ᱾' ᱟᱫᱚᱧ ᱢᱮᱛᱟᱫᱮᱭᱟ, 'ᱚᱠᱚᱭ ᱵᱟᱰᱟᱭ ᱵᱤᱧ ᱡᱟᱹᱛ ᱫᱚ ᱜᱩᱱ ᱵᱟᱯᱮ ᱢᱟᱱᱟᱣᱟ, ᱟᱹᱥᱩᱞ ᱞᱮᱯᱮ ᱨᱮᱦᱚᱸ ᱯᱮ ᱡᱚᱡᱚᱢ ᱜᱮᱭᱟ᱾' ᱟᱫᱚᱭ ᱢᱮᱱ ᱠᱮᱫᱟ, 'ᱩᱱᱠᱩ ᱫᱚᱠᱚ ᱪᱮᱫ ᱞᱮᱠᱟᱱ ᱪᱚᱝ, ᱤᱧ ᱫᱚ ᱵᱟᱹᱧ ᱚᱱᱠᱟᱱᱟ᱾ ᱢᱟ ᱫᱟᱭᱟ ᱠᱟᱛᱮ ᱱᱤᱭᱟᱹ ᱢᱩᱦᱤᱢ ᱠᱷᱚᱱ ᱫᱚ ᱵᱟᱧᱪᱟᱣ ᱠᱟᱹᱧ ᱢᱮ᱾' ᱟᱫᱚ ᱚᱱᱠᱟᱭ ᱢᱮᱱ ᱠᱮᱫ ᱠᱷᱟᱱ ᱫᱚᱧ ᱫᱟᱭᱟᱭᱮᱱ ᱛᱮ ᱥᱮᱸᱜᱮᱞ ᱫᱟᱞ ᱤᱲᱤᱡ ᱠᱟᱛᱮ ᱤᱧᱟᱹᱜ ᱯᱟᱹᱧᱪᱤ ᱠᱤᱪᱨᱤᱡ ᱚᱱᱟ ᱞᱚᱞᱚ ᱟᱠᱟᱱ ᱴᱷᱮᱱᱤᱧ ᱟᱴᱮᱫ ᱠᱮᱫ ᱛᱮ ᱱᱩᱭ ᱵᱤᱧ ᱫᱚᱭ ᱞᱮᱝ ᱚᱰᱚᱠ ᱮᱱᱟ᱾ ᱟᱫᱚᱧ ᱢᱮᱛᱟᱭ ᱠᱟᱱᱟ, 'ᱱᱤᱛᱚᱜ ᱫᱚᱧ ᱵᱟᱧᱪᱟᱣ ᱠᱮᱫ ᱢᱮᱭᱟ, ᱢᱟ ᱟᱫᱚ ᱵᱷᱚᱨᱟᱹᱧ ᱢᱮ᱾' ᱟᱫᱚ ᱱᱩᱭ ᱵᱤᱧᱮ ᱢᱮᱱ ᱠᱮᱫᱟ, 'ᱪᱮᱫ ᱵᱷᱚᱨᱮᱢ ᱧᱟᱢ ᱠᱟᱱᱟ? ᱤᱧᱮᱢ ᱵᱟᱧᱪᱟᱣ ᱠᱤᱫᱤᱧ ᱫᱚ ᱪᱤᱠᱟᱹᱛᱮ ᱵᱟᱢ ᱵᱚᱛᱚᱨ ᱞᱮᱱᱟ? ᱤᱧ ᱢᱟᱧ ᱡᱚᱡᱚᱢ ᱡᱟᱱᱣᱟᱨ ᱠᱟᱱ, ᱱᱤᱛᱚᱜ ᱫᱚ ᱫᱷᱚᱨᱟ ᱜᱮᱞᱟᱝ ᱡᱚᱢ ᱢᱮᱭᱟ᱾ ᱢᱟᱥᱮ ᱵᱷᱟᱞᱟ ᱪᱮᱫ ᱞᱮᱠᱟᱛᱮ ᱤᱧ ᱴᱷᱮᱱ ᱠᱷᱚᱱ ᱫᱚᱢ ᱚᱪᱚᱜ ᱫᱟᱲᱮᱭᱟᱜᱼᱟ?' ᱟᱫᱚ ᱚᱱᱠᱟ ᱢᱮᱱ ᱠᱟᱛᱮ ᱱᱩᱭ ᱵᱤᱧ ᱫᱚᱭ ᱛᱮᱸᱜᱚᱭᱮᱱ ᱛᱮ ᱥᱟᱲ ᱜᱚᱫ ᱮᱱᱟ᱾ ᱟᱫᱚ ᱩᱱᱨᱤᱧ ᱢᱮᱱ ᱠᱮᱫᱟ, 'ᱤᱭᱟᱹ ᱦᱳ, ᱤᱠᱷᱟᱹᱱᱮᱢ ᱡᱚᱢᱤᱧ ᱜᱮᱭᱟ, ᱫᱮᱞᱟ ᱦᱚᱲ ᱞᱟᱝ ᱵᱤᱪᱟᱹᱨ ᱦᱚᱪᱚ ᱞᱮᱠᱚ ᱜᱮ᱾ ᱵᱷᱟᱞᱟ ᱩᱱᱠᱩ ᱦᱚᱲ ᱚᱠᱟ ᱥᱮᱱ ᱠᱚ ᱨᱚᱲᱟ, ᱟᱫᱚ ᱟᱢ ᱥᱮᱱ ᱞᱮᱠᱟ ᱜᱮᱠᱚ ᱨᱚᱲ ᱠᱷᱟᱱ, ᱮᱸᱰᱮᱠᱷᱟᱱ ᱫᱚ ᱡᱚᱢᱤᱧ ᱢᱮ᱾ ᱟᱫᱚᱧ ᱵᱟᱧᱪᱟᱣ ᱠᱮᱫ ᱢᱮᱭᱟ, ᱟᱫᱚ ᱜᱩᱱ ᱵᱟᱢ ᱢᱟᱱᱟᱣ ᱠᱷᱟᱱ ᱫᱚᱧ ᱪᱤᱠᱟᱹ ᱢᱮᱭᱟ?' ᱟᱫᱚ ᱚᱱᱠᱟ ᱢᱮᱱ ᱠᱟᱛᱮ ᱟᱯᱮ ᱯᱮ ᱦᱚᱲ ᱞᱤᱧ ᱧᱩᱢ ᱧᱟᱢ ᱟᱠᱟᱫ ᱯᱮᱭᱟ᱾ ᱟᱫᱚ ᱫᱮ ᱥᱮ ᱵᱷᱟᱞᱟ, ᱱᱚᱣᱟ ᱜᱮ ᱵᱤᱪᱟᱹᱨ ᱠᱟᱛᱟᱞᱤᱧ ᱯᱮ᱾" ᱟᱫᱚ ᱵᱟᱲᱮ ᱫᱟᱨᱮ ᱨᱚᱲ ᱠᱮᱫᱟ, "ᱵᱮᱥ ᱢᱟᱢ ᱵᱮᱥ ᱞᱮᱫ ᱜᱮ, ᱟᱫᱚ ᱵᱮᱥ ᱠᱮᱫ ᱨᱮᱭᱟᱜ ᱠᱩᱲᱟᱹᱭ ᱛᱮᱫ ᱢᱟ ᱵᱚᱫᱨᱤᱜ ᱠᱟᱱ ᱜᱮ᱾ ᱟᱢ ᱫᱚ ᱵᱟᱧᱪᱟᱣ ᱠᱮᱫᱮ, ᱱᱩᱭ ᱫᱚ ᱜᱚᱡ ᱢᱮᱜᱮᱭᱟ, ᱟᱢ ᱫᱚ ᱫᱷᱚᱨᱟ ᱜᱮ ᱡᱚᱢ ᱢᱮᱜᱮᱭᱟᱭ᱾ ᱱᱚᱣᱟ ᱠᱚ ᱵᱤᱪᱟᱹᱨ ᱫᱚ ᱟᱯᱮ ᱢᱟᱱᱣᱟ ᱴᱷᱮᱱ ᱜᱮᱞᱮ ᱪᱮᱫ ᱟᱠᱟᱫᱟ᱾ ᱧᱮᱞ ᱢᱮ, ᱤᱧᱟᱹᱜ ᱩᱢᱩᱞ ᱨᱮᱫᱚ ᱡᱤᱨᱟᱹᱣ ᱦᱚᱸᱯᱮ ᱡᱤᱨᱟᱹᱜ ᱠᱟᱱᱟ, ᱟᱫᱚᱧ ᱵᱮᱥ ᱠᱮᱫ ᱯᱮᱜᱮ᱾ ᱟᱫᱚ ᱧᱮᱞ ᱢᱮ, ᱰᱟᱹᱨ ᱦᱚᱸᱯᱮ ᱯᱮᱴᱮᱡ ᱛᱤᱧᱟ, ᱚᱱᱟ ᱨᱮᱯᱮ ᱫᱩᱲᱩᱵᱼᱟ᱾ ᱟᱫᱚ ᱧᱮᱞ ᱢᱮ ᱵᱷᱟᱞᱟ, ᱛᱤᱱᱟᱹᱜ ᱯᱚᱨᱢᱚᱱᱫᱟ ᱯᱮ ᱠᱟᱹᱢᱤᱭᱮᱫᱟ᱾ ᱟᱫᱚ ᱚᱱᱟ ᱤᱭᱟᱹᱛᱮ ᱥᱟᱹᱨᱤ ᱠᱷᱟᱹᱴᱤ ᱜᱮ ᱟᱢ ᱫᱚᱭ ᱡᱚᱢ ᱢᱮᱜᱮᱭᱟ᱾" ᱟᱫᱚ ᱩᱱᱤ ᱠᱚᱲᱟᱭ ᱢᱮᱱ ᱠᱮᱫᱟ, "ᱮ ᱜᱟᱹᱭ, ᱫᱮᱥᱮ ᱵᱷᱟᱞᱟ, ᱟᱫᱚ ᱟᱢ ᱨᱚᱲ ᱞᱮᱢ, ᱟᱢᱟᱜ ᱫᱚ ᱪᱮᱫ ᱞᱮᱠᱟᱱ ᱛᱚᱡᱽᱵᱤᱡ ᱠᱟᱱ ᱛᱟᱢᱟ?" ᱟᱫᱚ ᱩᱱᱤ ᱜᱟᱹᱭ ᱢᱮᱱ ᱠᱮᱫᱟ, "ᱦᱮᱸ, ᱥᱟᱹᱨᱤᱜᱮ ᱡᱚᱢ ᱢᱮ ᱜᱮᱭᱟ, ᱫᱟᱨᱮ ᱨᱚᱲ ᱠᱮᱫ ᱞᱮᱠᱟ ᱜᱮ ᱦᱩᱭᱩᱜᱼᱟ᱾ ᱮᱱᱛᱮ ᱧᱮᱞ ᱢᱮ, ᱟᱞᱮ ᱫᱚ ᱜᱤᱫᱽᱨᱟᱹ ᱞᱮ ᱡᱟᱱᱟᱢ ᱡᱚᱝ ᱠᱟᱱᱟ, ᱟᱫᱚᱞᱮ ᱱᱚᱱᱣᱟ ᱠᱷᱚᱱ ᱡᱚᱠᱷᱮᱱ ᱫᱚᱯᱮ ᱨᱮᱡ ᱮᱫ ᱠᱚᱣᱟ, ᱩᱱᱠᱩ ᱫᱚᱯᱮ ᱞᱟᱜᱟ ᱧᱤᱨ ᱠᱮᱫ ᱠᱚᱜᱮ, ᱟᱫᱚ ᱟᱯᱮ ᱜᱮ ᱛᱚᱣᱟ ᱫᱚᱯᱮ ᱦᱟᱛᱟᱣ ᱮᱫᱟ ᱟᱨ ᱫᱟᱞ ᱦᱚᱸ ᱵᱚᱜᱮ ᱛᱮᱯᱮ ᱫᱟᱞ ᱞᱮᱭᱟ, ᱥᱤ ᱟᱨᱡᱟᱣ ᱟᱯᱮ ᱠᱟᱱᱟᱞᱮ, ᱟᱨᱦᱚᱸ ᱟᱞᱮ ᱜᱮᱯᱮ ᱵᱟᱹᱲᱤᱡ ᱞᱮᱭᱟ᱾ ᱚᱱᱟ ᱤᱭᱟᱹᱛᱮ ᱟᱢ ᱫᱚ ᱥᱟᱹᱨᱤᱜᱮ ᱡᱚᱢ ᱢᱮ ᱜᱮᱭᱟ᱾" ᱟᱫᱚ ᱩᱱᱤ ᱠᱚᱲᱟᱭ ᱢᱮᱱ ᱠᱮᱫᱟ, "ᱮ ᱫᱟᱜ, ᱟᱫᱚ ᱫᱮ ᱟᱢ ᱨᱚᱲ ᱢᱮ, ᱟᱫᱚ ᱟᱢᱟᱜ ᱛᱚᱡᱽᱵᱤᱡ ᱪᱮᱫ ᱞᱮᱠᱟ?" ᱟᱫᱚ ᱫᱟᱜ ᱮ ᱢᱮᱱ ᱠᱮᱫᱟ, "ᱤᱧᱟᱹᱜ ᱛᱚᱡᱽᱵᱤᱡ ᱦᱚᱸ ᱱᱩᱠᱤᱱ ᱠᱤᱱ ᱢᱮᱱ ᱠᱮᱫ ᱞᱮᱠᱟ ᱜᱮ ᱦᱩᱭᱩᱜᱼᱟ᱾ ᱵᱷᱟᱹᱞᱟᱹᱭ ᱵᱚᱫᱚᱞ ᱵᱩᱨᱟᱹᱭ ᱫᱚ ᱴᱷᱤᱠᱟ᱾ ᱧᱮᱞ ᱢᱮ, ᱤᱧ ᱫᱚ ᱧᱩ ᱦᱚᱸᱯᱮ ᱧᱩᱧ ᱠᱟᱱᱟ, ᱚᱱᱟᱛᱮ ᱟᱯᱮᱭᱟᱜ ᱡᱤᱣᱤ ᱵᱟᱧᱪᱟᱜ ᱠᱟᱱ ᱛᱟᱯᱮᱭᱟ᱾ ᱟᱫᱚ ᱧᱮᱞ ᱢᱮ, ᱤᱧ ᱫᱩᱧ ᱵᱮᱥᱮᱫ ᱜᱮᱭᱟ, ᱟᱫᱚ ᱟᱯᱮ ᱢᱟᱱᱣᱟ ᱡᱟᱹᱛ ᱵᱟᱝ ᱯᱮ ᱵᱩᱡᱷᱟᱹᱜ ᱠᱟᱱᱟ᱾ ᱚᱠᱟ ᱫᱚ ᱫᱟᱜ ᱨᱮᱜᱮ ᱯᱮ ᱢᱚᱭᱞᱟᱭᱟ, ᱯᱷᱤᱪᱟᱹ ᱦᱚᱸᱯᱮ ᱟᱹᱨᱩᱵᱚᱜᱼᱟ, ᱛᱷᱚ ᱦᱚᱸᱯᱮ ᱛᱷᱚᱭᱟ, ᱠᱷᱟᱨᱟᱜ ᱦᱚᱸᱯᱮ ᱠᱷᱟᱨᱟᱜᱟ᱾ ᱟᱫᱚ ᱢᱟᱥᱮ ᱵᱷᱟᱞᱟ ᱵᱩᱡᱷᱟᱹᱣ ᱢᱮ, ᱵᱷᱟᱹᱞᱟᱹᱭ ᱵᱚᱫᱚᱞ ᱛᱮ ᱟᱯᱮ ᱫᱚᱯᱮ ᱢᱚᱱᱫᱚᱭᱮᱫᱟ, ᱤᱧ ᱯᱮ ᱵᱟᱹᱲᱤᱡᱤᱧ ᱠᱟᱱᱟ᱾ ᱚᱱᱟᱛᱮ ᱟᱢ ᱫᱚᱢ ᱵᱮᱥ ᱠᱮᱫ ᱠᱷᱟᱱ ᱱᱩᱭ ᱫᱚᱭ ᱵᱟᱭ ᱵᱟᱹᱲᱤᱡᱟ? ᱦᱮᱸ, ᱥᱟᱹᱨᱤᱜᱮ ᱵᱟᱹᱲᱤᱡ ᱜᱮᱭᱟ, ᱟᱢ ᱫᱚ ᱡᱚᱢ ᱢᱮ ᱜᱮᱭᱟ᱾" ᱟᱫᱚ ᱵᱮᱝᱮ ᱢᱮᱱ ᱠᱮᱫᱟ, "ᱪᱮᱞᱮ ᱦᱳ, ᱟᱫᱚ ᱪᱮᱫ ᱮᱢ ᱢᱮᱱᱫᱟ? ᱱᱮᱜᱼᱮ ᱛᱚ ᱡᱚᱛᱚ ᱦᱚᱲ ᱨᱮᱭᱟᱜ ᱠᱟᱛᱷᱟ ᱫᱚᱞᱟᱝ ᱟᱸᱡᱚᱢ ᱠᱮᱫᱟ, ᱟᱫᱚᱧ ᱡᱚᱢ ᱢᱮ ᱜᱮᱭᱟ᱾" ᱟᱫᱚ ᱩᱱᱤ ᱠᱚᱲᱟᱭ ᱢᱮᱱ ᱠᱮᱫᱟ, "ᱟᱪᱪᱷᱟ, ᱡᱚᱢᱤᱧ ᱜᱮᱭᱟᱢ᱾ ᱟᱫᱚ ᱱᱩᱠᱩ ᱯᱮ ᱦᱚᱲ ᱥᱟᱢᱟᱝ ᱨᱤᱧ ᱱᱮᱦᱚᱨᱚᱜ ᱠᱟᱱᱟ, ᱤᱧᱟᱹᱜ ᱫᱩᱠᱤᱧ ᱞᱟᱹᱭ ᱞᱮᱜᱮ, ᱟᱸᱡᱚᱢ ᱛᱤᱧ ᱯᱮ, ᱥᱮ ᱮᱱᱛᱮ ᱵᱟᱯᱮ ᱟᱸᱡᱚᱢ ᱛᱤᱧ ᱠᱷᱟᱱ ᱤᱱᱟᱹ ᱦᱚᱸ ᱢᱤᱛᱟᱹᱧ ᱯᱮ᱾" ᱟᱫᱚ ᱠᱚ ᱢᱮᱱ ᱠᱮᱫᱟ, "ᱟᱪᱪᱷᱟ, ᱟᱸᱡᱚᱢ ᱜᱮᱭᱟᱞᱮ, ᱢᱟ ᱨᱚᱲ ᱢᱮ᱾" ᱟᱫᱚ ᱩᱱᱤ ᱠᱚᱲᱟᱭ ᱨᱚᱲ ᱮᱫᱟ, "ᱤᱧ ᱫᱚ ᱛᱤᱱᱟᱹᱜ ᱦᱩᱰᱤᱧ ᱨᱮᱪᱚ ᱠᱚ ᱵᱟᱹᱦᱩ ᱟᱠᱟᱫᱤᱧᱟ, ᱟᱨ ᱤᱧ ᱫᱚ ᱵᱟᱹᱦᱩ ᱨᱮᱭᱟᱜ ᱢᱮᱫᱦᱟ ᱵᱟᱹᱧ ᱧᱮᱞ ᱟᱠᱟᱫᱟ, ᱩᱱᱤ ᱦᱚᱸ ᱪᱮᱫ ᱞᱮᱠᱟᱱ ᱪᱚᱝ᱾ ᱟᱫᱚ ᱱᱮᱜᱼᱮ ᱜᱮ ᱯᱟᱹᱭᱞᱟᱹ ᱯᱟᱹᱭᱞᱟᱹ ᱱᱟᱹᱭᱦᱟᱹᱨ ᱛᱮ ᱵᱟᱹᱦᱩ ᱟᱹᱜᱩᱧ ᱪᱟᱞᱟᱜ ᱠᱟᱱᱟ᱾ ᱟᱫᱚ ᱦᱚᱨ ᱨᱮ ᱱᱚᱝᱠᱟᱱ ᱜᱷᱚᱴᱚᱱᱟ ᱦᱩᱭᱩᱜ ᱫᱚ ᱵᱟᱹᱧ ᱵᱟᱰᱟᱭ ᱞᱮᱫᱟ᱾ ᱟᱫᱚ ᱟᱯᱮ ᱴᱷᱮᱱᱤᱧ ᱱᱮᱦᱚᱨᱚᱜ ᱠᱟᱱᱟ, ᱢᱟ ᱱᱤᱭᱟᱹ ᱫᱷᱟᱣ ᱫᱚ ᱥᱮᱱ ᱦᱚᱪᱚᱣᱟᱹᱧ ᱯᱮ, ᱵᱟᱹᱦᱩ ᱛᱩᱞᱩᱡ ᱤᱧ ᱧᱮᱯᱮᱞ ᱞᱮᱱ ᱜᱮ᱾ ᱟᱫᱚ ᱱᱚᱝᱠᱟ ᱛᱮᱜᱤᱧ ᱨᱩᱣᱟᱹᱲᱟ, ᱩᱱᱨᱮ ᱡᱚᱢᱤᱧᱟ᱾" ᱟᱫᱚ ᱵᱟᱲᱮ ᱫᱟᱨᱮ ᱢᱮᱱ ᱠᱮᱫᱟ, "ᱪᱮᱞᱮᱭᱟ ᱵᱤᱧ, ᱪᱮᱫ ᱮᱢ ᱢᱮᱱᱫᱟ? ᱱᱩᱭ ᱢᱟ ᱚᱱᱮ ᱚᱱᱠᱟᱭ ᱢᱮᱱᱮᱫ ᱠᱟᱱ ᱫᱚ᱾" ᱟᱫᱚ ᱵᱤᱧᱮ ᱢᱮᱱ ᱠᱮᱫᱟ, "ᱦᱮᱸ ᱢᱟ ᱦᱮᱸ ᱜᱮ, ᱟᱫᱚ ᱫᱮ ᱮᱸᱰᱮᱠᱷᱟᱱ ᱟᱯᱮ ᱜᱮ ᱡᱟᱢᱤᱱ ᱟᱨ ᱥᱟᱹᱠᱷᱤ ᱛᱟᱦᱮᱱ ᱛᱟᱵᱚᱱ ᱯᱮ᱾" ᱟᱫᱚ ᱵᱟᱲᱮ ᱫᱟᱨᱮ ᱢᱮᱱ ᱠᱮᱫᱟ, "ᱪᱮᱞᱮᱭᱟ, ᱟᱵᱚ ᱜᱮ ᱛᱟᱦᱞᱮ ᱡᱟᱢᱤᱱ ᱵᱚᱱ ᱛᱤᱸᱜᱩ ᱠᱚᱜᱼᱟ ᱥᱮ ᱵᱟᱝ?" ᱟᱫᱚ ᱩᱱᱠᱤᱱ ᱠᱤᱱ ᱢᱮᱱ ᱠᱮᱫᱟ, "ᱦᱮᱸ ᱢᱟ ᱦᱮᱸ ᱜᱮ, ᱟᱫᱚ ᱮᱱᱛᱮ ᱛᱤᱱ ᱫᱤᱱ ᱨᱮ ᱨᱩᱣᱟᱹᱲᱟ?" ᱟᱫᱚ ᱩᱱᱤ ᱠᱚᱲᱟ ᱠᱚ ᱠᱩᱞᱤ ᱠᱮᱫᱮᱭᱟ, "ᱪᱮᱞᱮ ᱦᱳ, ᱟᱫᱚ ᱛᱤᱱ ᱫᱤᱱ ᱨᱮᱢ ᱨᱩᱣᱟᱹᱲᱟ ᱥᱮ ᱵᱟᱢ ᱨᱩᱣᱟᱹᱲᱟ?" ᱟᱫᱚ ᱩᱱᱤ ᱠᱚᱲᱟᱭ ᱢᱮᱱ ᱠᱮᱫᱟ, "ᱜᱟᱯᱟ ᱫᱚ ᱵᱟᱝ, ᱢᱮᱭᱟᱝ ᱠᱷᱟᱱ ᱜᱤᱧ ᱨᱩᱣᱟᱹᱲᱟ᱾ ᱛᱮᱦᱮᱧ ᱠᱷᱚᱱ ᱯᱮ ᱢᱟᱦᱟ ᱨᱤᱧ ᱱᱮᱰᱟ ᱟᱯᱮ ᱠᱟᱱᱟ᱾ ᱢᱟ ᱤᱱᱟᱹ ᱫᱤᱱ ᱦᱤᱞᱳᱜ ᱫᱚ ᱠᱷᱟᱹᱴᱤ ᱜᱤᱧ ᱦᱤᱡᱩᱜᱼᱟ, ᱵᱟᱹᱧ ᱮᱲᱮ ᱯᱮᱭᱟ᱾" ᱟᱫᱚ ᱠᱚ ᱢᱮᱱ ᱠᱮᱫᱟ, "ᱮᱸᱰᱮᱠᱷᱟᱱ ᱟᱞᱚᱢ ᱮᱲᱮ ᱞᱮᱭᱟ, ᱟᱨ ᱵᱟᱝᱠᱷᱟᱱ ᱱᱟᱦᱟᱜ ᱟᱞᱮ ᱜᱮᱢ ᱞᱟᱡᱟᱣ ᱦᱚᱪᱚ ᱞᱮᱭᱟ᱾" ᱟᱫᱚᱭ ᱢᱮᱱ ᱠᱮᱫᱟ, "ᱵᱟᱝᱟ, ᱵᱟᱹᱧ ᱞᱟᱡᱟᱣ ᱦᱚᱪᱚ ᱯᱮᱭᱟ, ᱢᱟᱧ ᱨᱩᱣᱟᱹᱲ ᱜᱮᱭᱟ᱾" ᱟᱫᱚ ᱵᱤᱧ ᱠᱚ ᱢᱮᱛᱟᱭ ᱠᱟᱱᱟ, "ᱪᱮᱞᱮ ᱦᱳ ᱵᱤᱧ, ᱢᱟ ᱮᱸᱰᱮᱠᱷᱟᱱ ᱱᱤᱭᱟᱹ ᱯᱮ ᱢᱟᱦᱟ ᱫᱤᱱ ᱫᱚ ᱟᱲᱟᱜ ᱟᱭ ᱢᱮ, ᱟᱞᱮ ᱡᱟᱢᱤᱱ ᱞᱮ ᱛᱤᱸᱜᱩᱱ ᱠᱟᱱᱟ᱾ ᱧᱮᱞ ᱢᱮ ᱮᱱᱛᱮ ᱜᱤᱫᱽᱨᱟᱹ ᱨᱮ ᱵᱟᱯᱞᱟ ᱦᱩᱭ ᱟᱠᱟᱱ ᱛᱟᱭᱟ, ᱟᱫᱚ ᱢᱤᱫ ᱫᱤᱱ ᱦᱚᱸ ᱩᱱᱤ ᱛᱩᱞᱩᱡ ᱫᱚ ᱵᱟᱭ ᱨᱚᱲ ᱞᱟᱸᱫᱟ ᱟᱠᱟᱫᱟ᱾ ᱟᱫᱚ ᱱᱤᱛᱮᱢ ᱡᱚᱢ ᱞᱮᱠᱷᱟᱱ ᱱᱟᱦᱚᱠ ᱜᱮ ᱮᱸᱰᱮᱠᱷᱟᱱ ᱱᱩᱭ ᱠᱚᱲᱟ ᱫᱚᱠᱚ ᱵᱟᱹᱦᱩ ᱟᱠᱟᱫᱮᱭᱟ᱾ ᱟᱫᱚ ᱚᱱᱟ ᱛᱮᱞᱮ ᱢᱮᱛᱟᱢ ᱠᱟᱱᱟ, ᱢᱟ ᱱᱤᱭᱟᱹ ᱯᱮ ᱢᱟᱦᱟ ᱫᱤᱱ ᱫᱚ ᱟᱲᱟᱜ ᱟᱭ ᱢᱮ, ᱟᱞᱮ ᱡᱟᱢᱤᱱ ᱞᱮ ᱛᱤᱸᱜᱩᱱ ᱠᱟᱱᱟ᱾ ᱟᱫᱚ ᱨᱩᱣᱟᱹᱲ ᱦᱤᱞᱳᱜ ᱫᱚ ᱡᱚᱢᱮ ᱢᱮ, ᱮᱱ ᱦᱤᱞᱳᱜ ᱫᱚ ᱪᱮᱫ ᱦᱚᱸ ᱵᱟᱞᱮ ᱢᱮᱛᱟᱢᱟ᱾" ᱟᱫᱚ ᱩᱱᱤ ᱵᱤᱧᱮ ᱢᱮᱱ ᱠᱮᱫᱟ, "ᱟᱪᱪᱷᱟ, ᱮᱸᱰᱮᱠᱷᱟᱱ ᱤᱧ ᱦᱚᱸ ᱯᱮ ᱦᱚᱲ ᱨᱮᱭᱟᱜ ᱠᱟᱛᱷᱟ ᱫᱚ ᱵᱟᱹᱧ ᱱᱮᱦᱚᱛᱮᱜᱼᱟ᱾ ᱢᱟ ᱮᱸᱰᱮᱠᱷᱟᱱ ᱪᱟᱞᱟᱜ ᱢᱮ᱾" ᱟᱫᱚ ᱚᱱᱠᱟ ᱢᱮᱱ ᱠᱟᱛᱮ ᱩᱱᱤ ᱠᱚᱲᱟ ᱫᱚ ᱥᱟᱫᱚᱢ ᱨᱮ ᱫᱮᱡ ᱮᱱᱛᱮ ᱱᱟᱹᱭᱦᱟᱹᱨ ᱛᱮ ᱪᱟᱞᱟᱣ ᱮᱱᱟ᱾ ᱟᱫᱚ ᱚᱸᱰᱮ ᱥᱮᱴᱮᱨ ᱮᱱ ᱠᱷᱟᱱ ᱯᱟᱨᱠᱚᱢ ᱠᱚ ᱵᱮᱞ ᱟᱫᱮᱭᱟ᱾ ᱟᱫᱚᱭ ᱫᱩᱲᱩᱵ ᱮᱱᱟ᱾ ᱟᱫᱚ ᱵᱟᱠᱚ ᱧᱮᱞ ᱩᱨᱩᱢᱮ ᱠᱟᱱ ᱛᱮᱠᱚ ᱠᱩᱞᱤ ᱠᱮᱫᱮᱭᱟ, "ᱪᱮᱞᱮ ᱵᱟᱵᱟ, ᱟᱢ ᱫᱚ ᱚᱠᱟ ᱥᱮᱱ ᱠᱷᱚᱱ ᱯᱮᱲᱟ ᱫᱚ? ᱵᱟᱝ ᱪᱚᱞᱮ ᱧᱮᱞ ᱩᱨᱩᱢᱮᱫ ᱢᱮ?" ᱟᱫᱚᱭ ᱢᱮᱱ ᱠᱮᱫᱟ, "ᱦᱮᱸ, ᱧᱮᱞ ᱫᱚ ᱵᱟᱯᱮ ᱧᱮᱞ ᱩᱨᱩᱢ ᱠᱤᱧᱟ, ᱞᱟᱹᱭ ᱞᱮ ᱟᱹᱱᱤᱡ ᱯᱮ ᱧᱮᱞ ᱩᱨᱩᱢ ᱫᱟᱲᱮᱭᱟᱹᱧᱟ᱾" ᱟᱫᱚ ᱠᱚ ᱢᱮᱱ ᱠᱮᱫᱟ, "ᱚᱠᱟ ᱨᱮᱱ ᱠᱟᱱᱟᱢ?" ᱟᱫᱚᱭ ᱢᱮᱱ ᱠᱮᱫᱟ, "ᱤᱧ ᱫᱚ ᱯᱷᱟᱱᱱᱟ ᱫᱤᱥᱚᱢ ᱨᱮᱱ ᱯᱷᱟᱱᱱᱟ ᱨᱟᱡᱽ ᱦᱚᱯᱚᱱ ᱠᱟᱹᱱᱟᱹᱧ᱾ ᱱᱚᱰᱮ ᱠᱷᱚᱱ ᱜᱮ ᱵᱟᱹᱦᱩ ᱠᱚ ᱤᱫᱤ ᱠᱟᱫᱤᱧᱟ᱾ ᱱᱩᱭ ᱯᱷᱟᱱᱱᱟ ᱨᱟᱡᱽ ᱨᱮᱱ ᱦᱚᱯᱚᱱ ᱮᱨᱟ ᱜᱮ ᱵᱟᱹᱦᱩ ᱫᱚᱭ ᱦᱩᱭ ᱠᱟᱱᱟ᱾ ᱚᱱᱟᱛᱮ ᱤᱧ ᱫᱚ ᱵᱟᱹᱦᱩ ᱤᱫᱤᱧ ᱞᱟᱹᱜᱤᱫ ᱜᱤᱧ ᱦᱮᱡ ᱟᱠᱟᱱᱟ᱾" ᱟᱫᱚ ᱠᱚ ᱢᱮᱱ ᱠᱮᱫᱟ, "ᱦᱮᱸ, ᱤᱱᱟᱹᱜᱮ ᱨᱚᱲ ᱢᱮ, ᱱᱤᱛᱚᱜ ᱫᱚᱞᱮ ᱵᱩᱡᱷᱟᱹᱣ ᱠᱮᱫᱟ᱾" ᱟᱫᱚ ᱫᱟᱜ ᱠᱚ ᱟᱹᱜᱩ ᱠᱮᱫᱟ, ᱡᱟᱸᱜᱟ ᱠᱚ ᱟᱹᱵᱩᱠ ᱠᱮᱫᱮᱭᱟ᱾ ᱟᱫᱚ ᱥᱩᱱᱩᱢ ᱟᱨ ᱫᱟᱹᱛᱟᱹᱱᱤ ᱠᱚ ᱧᱟᱢ ᱠᱮᱫ ᱛᱮ ᱩᱢᱩᱜ ᱠᱚ ᱤᱫᱤ ᱠᱮᱫᱮᱭᱟ᱾ ᱩᱢ ᱦᱮᱡ ᱠᱟᱛᱮ ᱫᱟᱦᱮ ᱛᱟᱵᱮᱱ ᱠᱚ ᱮᱢᱟᱫᱮᱭᱟ᱾ ᱡᱚᱢ ᱵᱟᱲᱟ ᱛᱟᱭᱱᱚᱢ ᱠᱷᱟᱹᱥᱤ ᱠᱚ ᱜᱚᱡ ᱠᱮᱫᱮᱭᱟ᱾ ᱠᱷᱩᱵ ᱠᱚ ᱯᱮᱲᱟ ᱠᱮᱫᱮᱭᱟ᱾ ᱟᱫᱚ ᱟᱹᱭᱩᱵ ᱮᱱᱠᱷᱟᱱ ᱢᱤᱫᱴᱟᱝ ᱚᱲᱟᱜ ᱨᱮᱠᱚ ᱡᱟᱭᱜᱟ ᱠᱮᱫᱮᱭᱟ᱾ ᱟᱨ ᱩᱱᱤ ᱟᱠᱚᱨᱮᱱ ᱦᱚᱯᱚᱱ ᱮᱨᱟ ᱥᱩᱱᱩᱢ ᱠᱚ ᱮᱢᱟᱫᱮᱭᱟ ᱟᱨ ᱠᱚ ᱢᱮᱛᱟᱫᱮᱭᱟ, "ᱫᱳ ᱢᱟᱹᱭ, ᱡᱟᱶᱟᱭ ᱥᱩᱱᱩᱢ ᱚᱡᱚᱜ ᱟᱭ ᱢᱮ ᱟᱨ ᱛᱤ ᱡᱟᱸᱜᱟ ᱠᱚ ᱤᱥᱠᱤᱨ ᱵᱟᱲᱟ ᱠᱟᱭ ᱢᱮ ᱟᱨ ᱟᱢ ᱦᱚᱸ ᱚᱸᱰᱮ ᱩᱱᱤ ᱛᱩᱞᱩᱡ ᱵᱟᱲᱮ ᱜᱤᱛᱤᱡ ᱢᱮ᱾" ᱟᱫᱚ ᱩᱱᱤ ᱠᱩᱲᱤ ᱦᱚᱸ ᱡᱩᱣᱟᱹᱱ ᱟᱠᱟᱱ ᱛᱮ ᱦᱮᱨᱮᱞ ᱜᱮ ᱧᱟᱢ ᱠᱟᱱᱟ᱾ ᱟᱫᱚ ᱢᱮᱛᱟᱫᱮ ᱪᱷᱚᱴ ᱜᱮ ᱪᱟᱞᱟᱣ ᱜᱚᱫ ᱮᱱᱟ᱾ ᱟᱫᱚ ᱥᱩᱱᱩᱢ ᱠᱚᱭ ᱚᱡᱚᱜ ᱟᱫᱮ ᱛᱮ ᱛᱤ ᱡᱟᱸᱜᱟ ᱠᱚᱭ ᱤᱥᱠᱤᱨ ᱵᱟᱲᱟᱭ ᱠᱟᱱᱟ ᱟᱨ ᱮᱢᱟᱱ ᱛᱮᱭᱟᱜ ᱠᱚᱭ ᱠᱩᱞᱤ ᱵᱟᱲᱟᱭ ᱠᱟᱱᱟ᱾ ᱟᱫᱚ ᱩᱱᱤ ᱠᱚᱲᱟ ᱫᱚ ᱠᱷᱩᱞᱟᱹᱥᱟ ᱛᱮ ᱵᱟᱭ ᱨᱚᱲ ᱮᱫᱟ ᱟᱨ ᱦᱟᱲᱟᱢ ᱵᱩᱰᱷᱤ ᱥᱮᱱᱟᱜ ᱫᱚ ᱢᱚᱱᱮ ᱜᱮ ᱵᱟᱭ ᱢᱚᱱᱮᱭᱟᱜ ᱠᱟᱱᱟ᱾ ᱟᱫᱚ ᱰᱷᱮᱨ ᱦᱟᱹᱵᱤᱡ ᱩᱱᱤ ᱠᱩᱲᱤ ᱫᱚᱭ ᱧᱮᱞ ᱦᱚᱨ ᱠᱮᱫᱮᱭᱟ᱾ ᱟᱫᱚ ᱵᱟᱭ ᱢᱚᱱᱮᱭᱮᱫ ᱠᱷᱟᱱ ᱫᱚ ᱵᱟᱭ ᱛᱚᱨ ᱞᱮᱫᱟ, ᱠᱩᱞᱤ ᱜᱚᱫ ᱠᱮᱫᱮᱭᱟᱭ᱾ ᱢᱮᱱ ᱠᱮᱫᱟᱭ, "ᱦᱮᱸᱫᱟ ᱵᱷᱟᱞᱟ, ᱟᱢ ᱫᱚᱢ ᱡᱩᱣᱟᱹᱱ ᱟᱠᱟᱱᱟ ᱥᱮ ᱵᱟᱝ? ᱞᱟᱸᱫᱟ ᱠᱟᱛᱷᱟ ᱫᱚ ᱪᱮᱫ ᱦᱚᱸ ᱵᱟᱢ ᱨᱚᱲᱮᱫ ᱠᱟᱱ ᱫᱚ?" ᱟᱫᱚ ᱩᱱᱤ ᱠᱚᱲᱟᱭ ᱢᱮᱱ ᱠᱮᱫᱟ, "ᱡᱩᱣᱟᱹᱱ ᱢᱟᱧ ᱡᱩᱣᱟᱹᱱ ᱟᱠᱟᱱ ᱜᱮ, ᱚᱱᱟ ᱛᱮᱜᱮ ᱟᱢ ᱤᱫᱤ ᱫᱩᱧ ᱦᱮᱡ ᱟᱠᱟᱱᱟ᱾ ᱤᱧ ᱫᱚ ᱢᱚᱱ ᱨᱮ ᱟᱹᱰᱤ ᱵᱷᱟᱵᱽᱱᱟᱧ ᱟᱹᱭᱠᱟᱹᱣ ᱮᱫᱟ, ᱟᱫᱚ ᱚᱱᱟ ᱛᱮᱜᱮ ᱦᱟᱲᱟᱢ ᱵᱩᱰᱷᱤ ᱥᱮᱱᱟᱜ ᱫᱚ ᱵᱟᱹᱧ ᱢᱚᱱᱮᱭᱟᱜ ᱠᱟᱱᱟ᱾ ᱮᱠᱮᱱ ᱢᱤᱫ ᱫᱤᱱ ᱞᱟᱹᱜᱤᱫ ᱫᱚ ᱪᱮᱫ ᱤᱧ ᱦᱮᱭᱟ ᱠᱟᱢᱟ? ᱟᱫᱚ ᱦᱮᱭᱟ ᱞᱮᱱᱠᱷᱟᱱ ᱟᱢ ᱫᱚ ᱵᱟᱹᱲᱤᱡ ᱮᱢ ᱟᱹᱭᱠᱟᱹᱣᱟ, ᱟᱫᱚ ᱦᱟᱯᱮᱱᱮᱢ ᱩᱭᱦᱟᱹᱨᱤᱧᱟ᱾" ᱟᱫᱚ ᱩᱱᱤ ᱠᱩᱲᱤ ᱢᱮᱱ ᱠᱮᱫᱟ, "ᱪᱤᱠᱟᱹᱛᱮ ᱚᱱᱠᱟ ᱫᱚᱢ ᱢᱮᱱ ᱮᱫᱟ? ᱟᱢ ᱫᱚᱢ ᱚᱠᱟᱛᱮᱜᱼᱟ? ᱢᱟ ᱱᱚᱣᱟ ᱨᱮᱭᱟᱜ ᱵᱷᱮᱫ ᱵᱟᱲᱮ ᱤᱧ ᱫᱚ ᱞᱟᱹᱭᱟᱹᱧ ᱢᱮ, ᱟᱨ ᱵᱟᱝᱠᱷᱟᱱ ᱟᱢ ᱫᱚ ᱵᱟᱹᱜᱤ ᱛᱮᱫ ᱜᱮ ᱵᱟᱹᱧ ᱵᱟᱹᱜᱤ ᱠᱮᱢᱟ᱾" ᱟᱫᱚ ᱠᱚᱲᱟᱭ ᱢᱮᱱ ᱠᱮᱫᱟ, "ᱞᱟᱹᱭ ᱞᱮᱠᱷᱟᱱ ᱢᱟ ᱟᱨ ᱛᱮᱫ ᱜᱮ ᱵᱟᱹᱲᱤᱡ᱾" ᱟᱫᱚ ᱩᱱᱤ ᱠᱩᱲᱤ ᱢᱮᱱ ᱠᱮᱫᱟ, "ᱢᱟ ᱞᱟᱹᱭ ᱢᱮ, ᱵᱟᱹᱲᱤᱡ ᱨᱮᱦᱚᱸ ᱪᱮᱫ ᱨᱮᱦᱚᱸ ᱮᱱᱦᱚᱸ ᱞᱟᱹᱭᱟᱹᱧ ᱢᱮ ᱵᱟᱲᱮ᱾" ᱟᱫᱚ ᱚᱱᱟ ᱦᱤᱡᱩᱜ ᱡᱚᱠᱷᱮᱱ ᱵᱤᱧ ᱮ ᱞᱚ ᱜᱩᱡᱩᱜ ᱠᱷᱚᱱᱮ ᱮᱦᱚᱵ ᱠᱮᱫᱟ᱾ ᱟᱫᱚ ᱡᱷᱚᱛᱚ ᱚᱱᱟ ᱠᱚᱭ ᱞᱟᱹᱭ ᱟᱹᱜᱩ ᱟᱫᱮᱭᱟ᱾ ᱟᱫᱚᱭ ᱢᱮᱛᱟᱭ ᱠᱟᱱᱟ, "ᱤᱧ ᱫᱚ ᱦᱚᱨ ᱨᱮ ᱡᱟᱢᱤᱱ ᱛᱤᱸᱜᱩ ᱠᱟᱛᱮ ᱱᱚᱰᱮ ᱟᱢ ᱴᱷᱮᱱ ᱫᱩᱧ ᱦᱮᱡ ᱟᱠᱟᱱᱟ᱾ ᱱᱚᱰᱮ ᱠᱷᱚᱱ ᱨᱩᱣᱟᱹᱲ ᱡᱚᱠᱷᱮᱱ ᱜᱮ ᱩᱱᱤ ᱵᱤᱧ ᱫᱚ ᱱᱟᱦᱟᱜ ᱮ ᱡᱚᱢᱤᱧᱟ᱾ ᱟᱫᱚ ᱚᱱᱟᱛᱤᱧ ᱢᱮᱛᱟᱢ ᱠᱟᱱᱟ, ᱢᱤᱫ ᱫᱤᱱ ᱞᱟᱹᱜᱤᱫ ᱫᱚ ᱪᱮᱫ ᱟᱢ ᱛᱩᱞᱩᱡ ᱫᱩᱧ ᱨᱚᱲ ᱞᱟᱸᱫᱟᱭᱟ, ᱟᱢ ᱱᱟᱦᱟᱜ ᱵᱟᱹᱲᱤᱡ ᱮᱢ ᱵᱩᱡᱷᱟᱹᱣᱟ᱾" ᱟᱫᱚ ᱩᱱᱤ ᱠᱩᱲᱤ ᱢᱮᱱ ᱠᱮᱫᱟ, "ᱛᱚᱵᱮ ᱤᱧ ᱦᱚᱸ ᱟᱢ ᱛᱩᱞᱩᱡ ᱜᱤᱧ ᱜᱚᱡ ᱥᱮᱞᱮᱫᱚᱜᱼᱟ᱾ ᱮᱱᱛᱮ ᱤᱧ ᱫᱩᱧ ᱟᱢᱨᱮᱱ ᱦᱚᱲ ᱠᱟᱱᱟ, ᱡᱮᱣᱮᱫ ᱡᱚᱱᱚᱢ ᱦᱟᱹᱵᱤᱡ ᱟᱢ ᱫᱚᱢ ᱠᱤᱨᱤᱧ ᱞᱤᱫᱤᱧᱟ᱾ ᱟᱫᱚ ᱟᱢ ᱚᱠᱟᱨᱮᱢ ᱜᱩᱡᱩᱜᱼᱟ, ᱚᱸᱰᱮ ᱤᱧ ᱦᱚᱧ ᱜᱩᱡᱩᱜᱼᱟ᱾ ᱟᱫᱚᱧ ᱢᱮᱛᱟᱢ ᱠᱟᱱᱟ, ᱡᱟᱦᱟᱸ ᱞᱮᱠᱟ ᱜᱮᱢ, ᱢᱟ ᱮᱸᱰᱮᱠᱷᱟᱱ ᱡᱮᱣᱮᱫ ᱢᱮᱱᱟᱢ ᱨᱮ ᱦᱟᱲᱟᱢ ᱵᱩᱰᱷᱤ ᱨᱮᱭᱟᱜ ᱨᱤᱛ ᱵᱮᱦᱟᱨ ᱞᱮᱠᱟ ᱞᱟᱝ ᱠᱟᱹᱢᱤ ᱞᱮᱜᱮ᱾ ᱟᱫᱚ ᱪᱟᱞᱟᱜ ᱦᱤᱞᱳᱜ ᱫᱚ ᱤᱧ ᱦᱚᱸ ᱟᱢ ᱥᱟᱶᱛᱤᱧ ᱪᱟᱞᱟᱜᱼᱟ, ᱵᱷᱟᱞᱟᱧ ᱧᱮᱞᱮᱭᱟ ᱪᱮᱫ ᱞᱮᱠᱟᱛᱮ ᱡᱚᱢ ᱢᱮᱭᱟ᱾" ᱟᱫᱚ ᱩᱱᱤ ᱠᱚᱲᱟᱭ ᱢᱮᱱ ᱠᱮᱫᱟ, "ᱵᱟᱝᱟ, ᱟᱢ ᱫᱚ ᱟᱞᱚᱢ ᱪᱟᱞᱟᱜᱼᱟ᱾" ᱟᱫᱚ ᱩᱱᱤ ᱠᱩᱲᱤ ᱢᱮᱱ ᱠᱮᱫᱟ, "ᱵᱟᱝᱟ, ᱟᱢ ᱫᱚ ᱵᱟᱝᱜᱤᱧ ᱵᱟᱹᱜᱤ ᱠᱮᱢᱟ᱾ ᱱᱤᱛᱚᱜ ᱤᱧ ᱫᱚ ᱱᱚᱣᱟ ᱠᱟᱛᱷᱟᱢ ᱞᱟᱹᱭ ᱟᱹᱫᱤᱧ ᱛᱮ ᱵᱟᱹᱲᱤᱡ ᱜᱤᱧ ᱟᱹᱭᱠᱟᱹᱣ ᱮᱫᱟ᱾ ᱦᱮᱸ, ᱟᱨ ᱦᱩᱱᱟᱹᱝ ᱮᱢ ᱞᱟᱹᱭ ᱞᱮᱠᱷᱟᱱ ᱪᱮᱫ ᱦᱚᱸ ᱵᱟᱹᱧ ᱢᱮᱱ ᱠᱮᱭᱟ᱾ ᱟᱫᱚᱢ ᱞᱟᱹᱭ ᱟᱹᱫᱤᱧ ᱛᱮ ᱵᱟᱝ ᱡᱩᱛᱤᱧ ᱟᱹᱭᱠᱟᱹᱣ ᱮᱫᱟ᱾" ᱟᱫᱚ ᱚᱱᱠᱟ ᱟᱹᱰᱤ ᱞᱮᱠᱟᱱ ᱠᱟᱛᱷᱟᱭ ᱜᱟᱞᱢᱟᱨᱟᱣ ᱟᱫᱮ ᱛᱮ, ᱟᱫᱚ ᱢᱤᱫ ᱨᱮᱠᱤᱱ ᱜᱤᱛᱤᱡ ᱟᱸᱜᱟᱭᱮᱱ ᱛᱮ ᱪᱮᱫ ᱠᱚᱪᱚ ᱠᱤᱱ ᱵᱟᱹᱲᱤᱡ ᱠᱮᱫ᱾ ᱟᱫᱚ ᱮᱱ ᱨᱮᱦᱚᱸ ᱩᱱᱤ ᱠᱚᱲᱟ ᱫᱚ ᱵᱷᱟᱵᱽᱱᱟ ᱜᱮᱭ ᱟᱹᱭᱠᱟᱹᱣ ᱮᱫᱟ᱾ ᱟᱫᱚ ᱤᱱᱟᱹ ᱱᱮᱰᱟ ᱫᱤᱱ ᱦᱤᱞᱳᱜ ᱫᱚ ᱩᱱᱤ ᱠᱚᱲᱟᱭ ᱢᱮᱱ ᱠᱮᱫᱟ, "ᱛᱮᱦᱮᱧ ᱫᱩᱧ ᱪᱟᱞᱟᱜᱼᱟ, ᱤᱧ ᱫᱤᱱ ᱜᱤᱧ ᱛᱟᱦᱮᱱᱟ᱾" ᱟᱫᱚ ᱠᱚ ᱢᱮᱱ ᱠᱮᱫᱟ, "ᱟᱪᱪᱷᱟ, ᱵᱩᱜᱤ ᱜᱮ᱾" ᱟᱫᱚ ᱩᱱᱤ ᱠᱩᱲᱤ ᱦᱚᱸᱠᱚ ᱥᱟᱯᱲᱟᱣ ᱠᱮᱫᱮᱭᱟ᱾ ᱟᱫᱚ ᱠᱚ ᱵᱤᱫᱟᱹᱭ ᱠᱮᱫ ᱠᱤᱱᱟ᱾ ᱟᱨ ᱚᱱᱟ ᱠᱟᱛᱷᱟ ᱫᱚ ᱚᱠᱚᱭ ᱴᱷᱮᱱ ᱦᱚᱸ ᱵᱟᱝᱠᱤᱱ ᱞᱟᱹᱭ ᱞᱮᱫᱟ᱾ ᱟᱫᱚ ᱦᱚᱨ ᱨᱮ ᱩᱱᱤ ᱠᱚᱲᱟᱭ ᱢᱮᱱ ᱠᱮᱫᱟ, "ᱟᱢ ᱫᱚ ᱟᱞᱚᱢ ᱦᱤᱡᱩᱜᱼᱟ, ᱱᱚᱰᱮ ᱠᱷᱚᱱ ᱜᱮ ᱨᱩᱣᱟᱹᱲ ᱢᱮ᱾" ᱟᱫᱚ ᱩᱱᱤ ᱠᱩᱲᱤ ᱢᱮᱱ ᱠᱮᱫᱟ, "ᱟᱪᱪᱷᱟ, ᱨᱩᱣᱟᱹᱲ ᱜᱤᱭᱟᱹᱧ, ᱚᱠᱟ ᱛᱤᱱ ᱥᱟᱺᱜᱤᱧ ᱨᱮ ᱡᱚᱢ ᱢᱮᱭᱟ, ᱚᱱᱟ ᱞᱟᱹᱭᱟᱹᱧ ᱢᱮ᱾" ᱟᱫᱚ ᱩᱱᱤ ᱠᱚᱲᱟᱭ ᱢᱮᱱ ᱠᱮᱫᱟ, "ᱦᱟᱱᱮ ᱦᱟᱱᱟ ᱵᱩᱨᱩ ᱫᱷᱟᱨᱮ ᱨᱮ ᱢᱤᱫᱴᱟᱝ ᱵᱟᱲᱮ ᱫᱟᱨᱮ ᱢᱮᱱᱟᱜᱼᱟ, ᱚᱱᱟ ᱫᱟᱨᱮ ᱵᱩᱴᱟᱹ ᱨᱮᱜᱮ ᱱᱟᱦᱟᱜ ᱤᱧ ᱫᱚᱭ ᱡᱚᱢᱤᱧᱟ᱾" ᱟᱫᱚ ᱩᱱᱤ ᱠᱩᱲᱤ ᱢᱮᱱ ᱠᱮᱫᱟ, "ᱟᱪᱪᱷᱟ, ᱮᱸᱰᱮᱠᱷᱟᱱ ᱫᱚ ᱚᱱᱟ ᱫᱟᱨᱮ ᱵᱩᱴᱟᱹ ᱦᱟᱹᱵᱤᱡ ᱫᱩᱧ ᱪᱟᱞᱟᱜ ᱜᱮᱭᱟ᱾" ᱟᱫᱚ ᱟᱢ ᱧᱮᱞ ᱜᱚᱡ ᱠᱟᱛᱮ ᱜᱤᱧ ᱨᱩᱣᱟᱹᱲᱟ᱾ ᱢᱟᱱᱟᱭᱮ ᱠᱟᱱ ᱛᱩᱞᱩᱡ ᱵᱟᱭ ᱟᱸᱡᱚᱢ ᱮᱫᱟ᱾ ᱟᱫᱚᱭ ᱰᱷᱟᱠᱟ ᱨᱩᱣᱟᱹᱲ ᱜᱮᱞᱟ ᱠᱮᱫᱮᱭᱟ᱾ ᱵᱟᱭ ᱨᱩᱣᱟᱹᱲᱚᱜ ᱠᱟᱱ ᱠᱷᱟᱱ ᱤᱠᱟᱹ ᱱᱟᱯᱚᱲ ᱠᱟᱫᱮᱭᱟ᱾ ᱟᱫᱚ ᱢᱤᱫ ᱛᱮᱠᱤᱱ ᱪᱟᱞᱟᱣ ᱮᱱᱟ᱾ ᱫᱟᱨᱮ ᱠᱤᱱ ᱛᱤᱭᱳᱜ ᱧᱚᱜ ᱠᱮᱫ ᱠᱷᱟᱱ ᱩᱱᱤ ᱠᱩᱲᱤ ᱢᱮᱱ ᱠᱮᱫᱟ, "ᱤᱧ ᱫᱚ ᱟᱢᱟᱜ ᱢᱟᱭᱟ ᱵᱟᱹᱧ ᱪᱷᱟᱰᱟᱣ ᱠᱮᱭᱟ᱾ ᱟᱢ ᱢᱟ ᱱᱟᱦᱟᱜ ᱥᱟᱹᱨᱤᱜᱮ ᱡᱚᱢ ᱢᱮᱜᱮᱭᱟᱭ᱾ ᱟᱫᱚ ᱚᱱᱟᱛᱤᱧ ᱢᱮᱛᱟᱢ ᱠᱟᱱᱟ, ᱱᱤᱛᱚᱜ ᱫᱚ ᱤᱧ ᱜᱤᱧ ᱞᱟᱦᱟᱜᱼᱟ ᱟᱨ ᱟᱢ ᱫᱚ ᱤᱧ ᱛᱟᱭᱱᱚᱢ ᱨᱮ ᱛᱟᱦᱮᱱ ᱢᱮ᱾ ᱤᱧ ᱜᱮ ᱱᱟᱦᱟᱜ ᱩᱱᱤ ᱵᱤᱧ ᱫᱩᱧ ᱫᱟᱨᱟᱢᱮᱭᱟ᱾" ᱟᱫᱚᱭ ᱢᱮᱛᱟᱫᱮᱭᱟ, "ᱟᱪᱪᱷᱟ, ᱮᱸᱰᱮᱠᱷᱟᱱ ᱢᱟ ᱞᱟᱦᱟᱜ ᱢᱮ᱾" ᱟᱫᱚ ᱩᱱᱤ ᱠᱩᱲᱤᱭ ᱞᱟᱦᱟᱭᱮᱱᱟ᱾ ᱟᱫᱚ ᱪᱟᱞᱟᱜ ᱪᱟᱞᱟᱜ ᱛᱮᱠᱤᱱ ᱧᱮᱞ ᱠᱮᱫᱮ ᱫᱚ ᱦᱚᱨ ᱛᱮᱫ ᱨᱮᱜᱮ ᱛᱤᱸᱜᱩ ᱠᱟᱛᱮ ᱥᱟᱲ ᱠᱟᱱᱟ᱾ ᱟᱫᱚ ᱮᱱᱦᱚᱸ ᱠᱤᱱ ᱪᱟᱞᱟᱜ ᱠᱟᱱ ᱜᱮᱭᱟ᱾ ᱟᱫᱚ ᱠᱤᱱ ᱥᱮᱱ ᱛᱤᱭᱳᱜ ᱠᱮᱫᱮ ᱠᱷᱟᱱ ᱩᱱᱤ ᱠᱩᱲᱤ ᱢᱮᱱ ᱠᱮᱫᱟ, "ᱤᱭᱟᱹ ᱵᱤᱧ, ᱯᱟᱹᱭᱞᱟᱹ ᱫᱚ ᱤᱧ ᱵᱟᱰᱮ ᱡᱚᱢ ᱢᱟᱲᱟᱝᱤᱧ ᱢᱮ, ᱮᱱᱠᱷᱟᱱ ᱛᱮ ᱱᱩᱭ ᱤᱧ ᱡᱟᱶᱟᱭ ᱫᱚᱢ ᱡᱚᱢᱮᱭᱟ᱾ ᱟᱨ ᱱᱩᱭᱮᱢ ᱡᱚᱢ ᱞᱮᱠᱷᱟᱱ ᱤᱧ ᱫᱚ ᱚᱠᱟᱨᱤᱧ ᱛᱟᱦᱮᱱᱟ?" ᱟᱫᱚ ᱩᱱᱤ ᱵᱤᱧᱮ ᱢᱮᱱ ᱠᱮᱫᱟ, "ᱟᱢ ᱫᱚ ᱵᱟᱹᱧ ᱡᱚᱢ ᱠᱮᱢᱟ, ᱟᱢ ᱫᱚ ᱟᱢ ᱟᱭᱳ ᱵᱟᱵᱟ ᱛᱟᱠᱚ ᱚᱲᱟᱜ ᱨᱮ ᱵᱟᱲᱮ ᱛᱟᱦᱮᱱ ᱢᱮ᱾" ᱟᱫᱚ ᱩᱱᱤ ᱠᱩᱲᱤ ᱟᱨᱦᱚᱸᱭ ᱢᱮᱱ ᱠᱮᱫᱟ, "ᱚᱱᱟ ᱠᱟᱛᱷᱟ ᱫᱚ ᱵᱟᱝ ᱦᱩᱭ ᱞᱮᱱᱟ, ᱮᱱᱛᱮ ᱮᱸᱜᱟᱧ ᱟᱯᱩᱧ ᱢᱟ ᱱᱩᱭ ᱴᱷᱮᱱ ᱜᱮᱠᱚ ᱟᱹᱠᱷᱨᱤᱧ ᱟᱠᱟᱫᱤᱧ, ᱟᱨ ᱱᱩᱭ ᱫᱚ ᱡᱟᱝ ᱦᱚᱸ ᱡᱟᱝ ᱛᱚᱨᱚᱡ ᱦᱚᱸ ᱛᱚᱨᱚᱡ ᱮ ᱠᱤᱨᱤᱧ ᱟᱠᱟᱫᱤᱧᱟ᱾ ᱟᱫᱚ ᱱᱩᱭ ᱥᱟᱶ ᱛᱮᱜᱤᱧ ᱡᱟᱦᱟᱸ ᱞᱮᱠᱟᱜ ᱜᱮ᱾ ᱟᱫᱚ ᱚᱱᱟᱛᱤᱧ ᱢᱮᱛᱟᱢ ᱠᱟᱱᱟ, ᱱᱩᱭᱮᱢ ᱡᱚᱢᱮ ᱠᱷᱟᱱ ᱮᱸᱰᱮᱠᱷᱟᱱ ᱫᱚ ᱤᱧ ᱦᱚᱸ ᱡᱚᱢᱤᱧ ᱢᱮ᱾" ᱟᱫᱚ ᱵᱤᱧᱮ ᱢᱮᱱ ᱠᱮᱫᱟ, "ᱵᱟᱝ, ᱟᱢ ᱫᱚ ᱵᱟᱝᱜᱤᱧ ᱡᱚᱢ ᱠᱮᱢᱟ᱾" ᱟᱫᱚ ᱩᱱᱤ ᱵᱤᱧ ᱫᱚ ᱱᱩᱭ ᱠᱚᱲᱟ ᱡᱚᱢᱮ ᱞᱟᱹᱜᱤᱫ ᱜᱮ ᱥᱚᱡᱷᱮ ᱜᱮ ᱦᱤᱡᱩᱜ ᱠᱟᱱᱟ᱾ ᱟᱫᱚ ᱩᱱᱤ ᱠᱩᱲᱤ ᱞᱟᱦᱟ ᱞᱟᱦᱟᱭ ᱛᱤᱸᱜᱩ ᱫᱟᱱᱟᱝ ᱤᱫᱤᱭᱮ ᱠᱟᱱᱟ᱾ ᱟᱫᱚ ᱩᱱᱤ ᱠᱩᱲᱤ ᱢᱮᱛᱟᱭ ᱠᱟᱱᱟ, "ᱤᱧ ᱵᱟᱢ ᱡᱚᱢ ᱞᱤᱧ ᱠᱷᱟᱱ ᱫᱚ ᱵᱟᱝᱜᱤᱧ ᱡᱚᱢ ᱦᱚᱪᱚᱣᱟᱢᱟ᱾ ᱱᱩᱭ ᱵᱟᱲᱮ ᱫᱟᱨᱮ ᱥᱟᱹᱠᱷᱤ ᱢᱮᱱᱟᱭᱟ᱾ ᱟᱫᱚ ᱵᱷᱟᱞᱟ ᱦᱮᱨᱮᱞᱤᱧ ᱜᱮᱢ ᱡᱚᱢ ᱞᱮᱠᱷᱟᱱ ᱤᱧ ᱫᱚ ᱪᱤᱠᱟᱹᱛᱤᱧ ᱟᱹᱥᱩᱞᱚᱜᱼᱟ? ᱟᱨ ᱪᱮᱞᱮ ᱫᱚᱦᱚᱧᱟ? ᱫᱮ ᱮᱸᱰᱮᱠᱷᱟᱱ ᱚᱱᱟᱜᱮ ᱞᱟᱹᱭ ᱯᱟᱹᱭᱞᱟᱹᱣᱟᱹᱧ ᱢᱮ᱾" ᱟᱫᱚ ᱩᱱᱤ ᱵᱤᱧᱮ ᱢᱮᱱ ᱠᱮᱫᱟ, "ᱟᱪᱪᱷᱟ, ᱮᱸᱰᱮᱠᱷᱟᱱ ᱫᱚᱧ ᱵᱷᱚᱨᱟᱢᱟ᱾ ᱟᱫᱚ ᱢᱤᱫᱴᱟᱝ ᱜᱩᱱ ᱢᱟᱱᱛᱟᱨᱤᱧ ᱪᱮᱫ ᱟᱢᱟ᱾ ᱟᱫᱚ ᱚᱱᱠᱟ ᱞᱮᱠᱟᱛᱮ ᱟᱢ ᱫᱚᱢ ᱟᱹᱥᱩᱞᱚᱜᱼᱟ᱾" ᱟᱫᱚᱭ ᱢᱮᱱ ᱠᱮᱫᱟ, "ᱟᱪᱪᱷᱟ, ᱮᱸᱰᱮᱠᱷᱟᱱ ᱢᱟ ᱪᱮᱫ ᱯᱟᱹᱭᱞᱟᱹᱣᱟᱹᱧ ᱢᱮ, ᱮᱸᱰᱮᱠᱷᱟᱱ ᱤᱧ ᱟᱲᱟᱜ ᱟᱢᱟ, ᱟᱨ ᱵᱟᱝᱠᱷᱟᱱ ᱫᱚ ᱵᱟᱝᱜᱤᱧ ᱟᱲᱟᱜ ᱟᱢᱟ᱾" ᱟᱫᱚᱭ ᱢᱮᱱ ᱠᱮᱫᱟ, "ᱟᱪᱪᱷᱟ, ᱪᱮᱫ ᱟᱢᱟᱹᱧ?" ᱟᱫᱚ ᱪᱮᱫ ᱞᱮᱠᱟᱱ ᱪᱚᱝ ᱵᱷᱚᱨ ᱟᱫᱮᱭᱟ ᱟᱨ ᱜᱩᱱ ᱢᱟᱱᱛᱟᱨ ᱦᱚᱸᱭ ᱪᱮᱫ ᱟᱫᱮᱭᱟ᱾ ᱟᱨᱮ ᱢᱮᱛᱟᱫᱮᱭᱟ, "ᱟᱢ ᱫᱚ ᱱᱚᱝᱠᱟ ᱢᱟᱱᱛᱟᱨ ᱠᱟᱛᱮ ᱫᱷᱩᱲᱤ ᱦᱟᱹᱨ ᱨᱟᱠᱟᱵ ᱠᱟᱛᱮ ᱢᱤᱫ ᱥᱟᱸᱦᱮᱫ ᱛᱮ ᱚᱸᱜᱚᱫ ᱢᱮ᱾ ᱟᱫᱚ ᱚᱱᱟ ᱫᱷᱩᱲᱤ ᱡᱟᱦᱟᱸᱭ ᱜᱮᱢ ᱮᱨ ᱟᱠᱚ, ᱮᱠᱟᱞ ᱛᱮᱠᱚ ᱞᱚ ᱛᱚᱨᱚᱡ ᱜᱚᱫᱚᱜᱼᱟ᱾" ᱟᱫᱚ ᱩᱱᱤ ᱠᱩᱲᱤ ᱢᱮᱱ ᱠᱮᱫᱟ, "ᱚᱱᱠᱟ ᱢᱟᱧ ᱚᱱᱠᱟ ᱠᱚᱜᱮ, ᱟᱫᱚ ᱪᱮᱫ ᱞᱮᱠᱟ ᱛᱮᱠᱚ ᱵᱮᱥ ᱨᱩᱣᱟᱹᱲᱚᱜᱼᱟ, ᱚᱱᱟ ᱪᱮᱫ ᱟᱹᱧ ᱢᱮ᱾" ᱟᱫᱚ ᱚᱱᱟ ᱦᱚᱸᱭ ᱪᱮᱫ ᱟᱫᱮᱭᱟ᱾ ᱟᱫᱚ ᱟᱨᱦᱚᱸ ᱩᱱᱤ ᱠᱩᱲᱤ ᱢᱮᱱ ᱠᱮᱫᱟ, "ᱦᱟᱯᱮ ᱮᱸᱰᱮᱠᱷᱟᱱᱤᱧ ᱵᱤᱰᱟᱹᱣ ᱞᱮᱜᱮ, ᱯᱟᱪᱮᱢ ᱮᱲᱮᱭᱤᱧ ᱠᱟᱱ᱾" ᱟᱫᱚ ᱩᱱᱤ ᱵᱤᱧᱮ ᱢᱮᱱ ᱠᱮᱫᱟ, "ᱟᱪᱪᱷᱟ ᱵᱩᱜᱤ ᱜᱮ, ᱢᱟ ᱮᱸᱰᱮᱠᱷᱟᱱ ᱱᱚᱣᱟ ᱛᱟᱨᱚᱵ ᱫᱟᱨᱮ ᱨᱮ ᱵᱤᱰᱟᱹᱣ ᱢᱮ᱾" ᱟᱫᱚ ᱩᱱᱤ ᱠᱩᱲᱤ ᱢᱮᱱ ᱠᱮᱫᱟ, "ᱟᱪᱪᱷᱟ ᱮᱸᱰᱮᱠᱷᱟᱱᱤᱧ ᱵᱤᱰᱟᱹᱣ ᱞᱮᱜᱮ ᱟᱨ ᱡᱚᱢᱮ ᱢᱮ᱾" ᱟᱫᱚ ᱫᱷᱩᱲᱤ ᱦᱟᱹᱨ ᱨᱟᱠᱟᱵ ᱠᱟᱛᱮ ᱜᱩᱱ ᱢᱟᱱᱛᱟᱨ ᱜᱚᱫ ᱠᱮᱫ ᱛᱮ ᱚᱝ ᱜᱚᱫ ᱠᱮᱫᱟ᱾ ᱟᱫᱚ ᱩᱱᱤ ᱵᱤᱧ ᱜᱮ ᱮᱨ ᱜᱚᱫ ᱟᱫᱮᱭᱟ᱾ ᱠᱷᱟᱱ ᱜᱮ ᱩᱱᱤ ᱵᱤᱧ ᱫᱚᱭ ᱛᱚᱨᱚᱡ ᱜᱚᱫ ᱮᱱᱟ᱾ ᱟᱫᱚ ᱠᱷᱟᱱ ᱜᱮ ᱩᱱᱤ ᱵᱤᱧ ᱫᱚ ᱚᱸᱰᱮ ᱜᱮ ᱢᱚᱦᱚᱨ ᱢᱮᱴᱟᱣ ᱩᱛᱟᱹᱨ ᱮᱱᱟ᱾ ᱠᱷᱟᱱ ᱜᱮ ᱩᱱᱠᱤᱱ ᱠᱩᱲᱤ ᱠᱚᱲᱟ ᱫᱚ ᱠᱷᱩᱞᱟᱹᱥᱟᱹ ᱛᱮᱠᱤᱱ ᱯᱟᱨᱚᱢ ᱪᱟᱞᱟᱣ ᱮᱱᱟ᱾ ᱟᱫᱚᱭ ᱢᱮᱛᱟᱭ ᱠᱟᱱᱟ, "ᱧᱮᱞ ᱠᱮᱫᱟᱢ, ᱤᱧᱤᱧ ᱦᱮᱡ ᱫᱟᱨᱟᱭᱮᱱ ᱛᱮ ᱟᱢᱤᱧ ᱨᱩᱠᱷᱤᱭᱟᱹᱣ ᱠᱮᱫ ᱢᱮᱛᱤᱧ ᱵᱟᱧᱪᱟᱣ ᱠᱮᱫ ᱢᱮᱭᱟ᱾ ᱤᱧ ᱟᱞᱚᱧ ᱦᱮᱡ ᱞᱮᱱᱠᱷᱟᱱ ᱦᱩᱱᱟᱹᱝ ᱟᱢ ᱫᱚ ᱛᱮᱦᱮᱧ ᱨᱮᱜᱮ ᱫᱷᱟᱹᱨᱛᱤ ᱞᱮᱵᱮᱫ ᱫᱚᱢ ᱵᱟᱹᱜᱤ ᱩᱛᱟᱹᱨ ᱠᱮᱭᱟ᱾ ᱟᱢᱟᱜ ᱠᱟᱛᱷᱟ ᱟᱸᱡᱚᱢ ᱠᱟᱛᱮ ᱦᱩᱱᱟᱹᱝ ᱤᱧ ᱨᱩᱣᱟᱹᱲ ᱞᱮᱱᱠᱷᱟᱱ ᱟᱢᱟᱜ ᱢᱮᱫᱦᱟ ᱫᱚ ᱛᱤᱥ ᱨᱮᱦᱚᱸ ᱵᱟᱹᱧ ᱧᱮᱞ ᱧᱟᱢ ᱨᱩᱣᱟᱹᱲ ᱠᱮᱭᱟ᱾" ᱟᱫᱚ ᱩᱱᱤ ᱠᱚᱲᱟ ᱨᱮᱭᱟᱜ ᱚᱲᱟᱜ ᱠᱤᱱ ᱛᱤᱭᱳᱜ ᱠᱮᱫᱟ ᱟᱨ ᱚᱱᱟ ᱠᱚ ᱠᱟᱛᱷᱟ ᱡᱷᱚᱛᱚ ᱠᱤᱱ ᱞᱟᱹᱭ ᱠᱮᱫᱟ᱾ ᱟᱹᱰᱤ ᱵᱟᱹᱲᱤᱡ ᱠᱚ ᱵᱷᱟᱵᱽᱱᱟᱭᱮᱱᱟ ᱟᱨ ᱠᱚ ᱦᱟᱦᱟᱲᱟᱜ ᱮᱱᱟ᱾ ᱟᱫᱚ ᱚᱸᱰᱮ ᱦᱚᱸ ᱠᱟᱹᱥᱤ ᱠᱚ ᱢᱟᱜ ᱠᱮᱫ ᱠᱚᱛᱮ ᱠᱚ ᱵᱷᱚᱡᱽ ᱠᱮᱫ ᱛᱮᱠᱚ ᱡᱚᱢ ᱧᱩ ᱠᱮᱫᱟ ᱟᱨ ᱠᱚ ᱨᱟᱹᱥᱠᱟᱹᱭᱮᱱᱟ ᱟᱨ ᱠᱚ ᱢᱮᱱ ᱠᱮᱫᱟ, "ᱜᱚᱡ ᱦᱚᱲ ᱠᱤᱱ ᱵᱟᱧᱪᱟᱣ ᱨᱩᱣᱟᱹᱲᱮᱱ ᱛᱟᱵᱚᱱᱟ, ᱟᱨ ᱵᱟᱝᱠᱷᱟᱱ ᱦᱩᱱᱟᱹᱝ ᱱᱩᱠᱤᱱᱟᱜ ᱢᱮᱫᱦᱟ ᱫᱚ ᱵᱟᱝ ᱵᱚᱱ ᱧᱮᱞ ᱠᱮᱭᱟ᱾ ᱟᱹᱰᱤ ᱢᱩᱦᱤᱢ ᱠᱷᱚᱱ ᱠᱤᱱ ᱵᱟᱧᱪᱟᱣ ᱨᱩᱣᱟᱹᱲ ᱟᱠᱟᱱ ᱛᱟᱵᱚᱱᱟ᱾" ᱟᱫᱚ ᱠᱚ ᱢᱮᱱᱟᱱᱟ, ᱵᱟᱹᱦᱩ ᱠᱩᱲᱤ ᱜᱮ ᱪᱟᱸᱫᱚ ᱫᱚ, ᱵᱟᱹᱦᱩ ᱠᱩᱲᱤ ᱠᱷᱟᱹᱛᱤᱨ ᱠᱚᱲᱟᱭ ᱵᱟᱧᱪᱟᱣ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾